ᱢᱤᱥᱴᱟᱨ ᱥᱤᱵᱪᱚᱨᱚᱱ ᱦᱮᱢᱵᱨᱚᱢ, ᱢᱤᱥᱴᱟᱨ ᱥᱟᱢᱩᱭᱮᱞ ᱥᱚᱨᱮᱱ, ᱢᱤᱥᱴᱟᱨ ᱥᱴᱤᱯᱷᱮᱱ ᱦᱮᱢᱵᱨᱚᱢ ᱞᱮᱠᱟᱱ ᱛᱤᱱᱟᱹᱜ ᱜᱚᱴᱟᱝ ᱥᱟᱭᱮᱱᱴᱤᱥᱴ ᱠᱚᱣᱟᱜ ᱠᱟᱛᱷᱟ ᱞᱮᱠᱟᱛᱮ, ᱥᱟᱱᱛᱟᱲᱤ ᱚᱞᱪᱤᱠᱤ ᱥᱠᱨᱤᱯᱴ ᱫᱚ ᱟᱱᱥᱟᱭᱮᱱᱴᱤᱯᱷᱤᱠ ᱥᱠᱨᱤᱯᱴ ᱠᱟᱱᱟ᱾ ᱱᱚᱣᱟ ᱥᱟᱱᱛᱟᱲᱤ ᱚᱞᱪᱤᱠᱤ ᱥᱠᱨᱤᱯᱴ ᱛᱮᱫᱚ ᱥᱟᱱᱛᱟᱲᱤ ᱟᱲᱟᱝ ᱠᱚ ᱵᱟᱝ ᱯᱷᱚᱴᱮᱞᱚᱜ ᱠᱟᱱᱟ᱾ ᱞᱤᱯᱤ ᱨᱮᱭᱟᱜ ᱯᱚᱨᱤᱵᱷᱟᱥᱟ ᱵᱟᱭ ᱡᱟᱥᱴᱤᱯᱷᱟᱭ ᱮᱫᱟ᱾ ᱜᱟᱹ, ᱛᱟᱹ, ᱯᱟᱹ, ᱱᱤᱝᱠᱟᱹᱱ ᱪᱮᱫ ᱟᱲᱟᱝ ᱠᱚᱪᱚᱝ ᱵᱟᱝ ᱯᱟᱸᱡᱟ ᱧᱟᱢᱚᱜ ᱠᱟᱱᱟ᱾ ᱱᱚᱣᱟ ᱞᱟᱹᱜᱤᱫ ᱪᱤᱠᱤ ᱵᱟᱹᱱᱩᱜ ᱟᱱᱟ᱾ ᱚᱞᱪᱤᱠᱤ ᱛᱮ ᱥᱟᱱᱛᱟᱲᱤ ᱯᱟᱹᱨᱥᱤ ᱵᱟᱹᱲᱤᱡᱚᱜ ᱠᱟᱱᱟ᱾ ᱥᱟᱱᱛᱟᱲᱤ ᱯᱟᱹᱨᱥᱤ ᱦᱚᱸ ᱟᱱᱥᱟᱭᱮᱱᱴᱤᱯᱷᱤᱠ ᱜᱮᱭᱟ, ᱱᱚᱣᱟ ᱠᱚ ᱯᱨᱚᱢᱟᱱᱟ᱾ ᱟᱯᱮ ᱫᱚ ᱠᱷᱮᱨᱣᱟᱞ ᱥᱟᱶᱛᱟ ᱨᱤᱡ ᱠᱤᱨᱢᱤ ᱠᱟᱱᱟ ᱯᱮ᱾ ᱱᱚᱣᱟ ᱚᱞᱪᱤᱠᱤ ᱫᱚ ᱮᱞᱵᱮᱱᱰᱟᱡᱚᱞ᱾ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱤᱧ ᱛᱟᱨᱟᱯᱚᱫᱚ ᱦᱮᱢᱵᱨᱚᱢ ᱟᱯᱮ ᱥᱟᱱᱟᱢ ᱠᱚ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱪᱟᱞ ᱟᱵᱚᱱ ᱠᱟᱱᱟ᱾ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱱᱟᱜ ᱯᱮ ᱨᱤᱠᱟᱹᱭ ᱛᱟᱵᱚᱱᱟ᱾ ᱵᱩᱜᱤ ᱵᱟᱹᱲᱤᱡ ᱠᱚ ᱠᱚᱢᱮᱱᱴ ᱛᱟᱵᱚᱱ ᱯᱮ, ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱡᱟᱹᱥᱛᱤ ᱠᱷᱚᱡ ᱡᱟᱹᱥᱛᱤ ᱥᱮᱭᱟᱨ ᱛᱟᱵᱚᱱ ᱯᱮ᱾ ᱟᱵᱚ ᱵᱚᱱ ᱧᱮᱞ ᱟᱠᱟᱫ ᱜᱮᱭᱟ ᱨᱳᱢᱟᱱ ᱥᱠᱨᱤᱯᱴ ᱠᱚ ᱪᱮᱫ ᱞᱮᱠᱟᱱᱟ᱾ ᱨᱳᱢᱟᱱ ᱥᱠᱨᱤᱯᱴ ᱱᱚᱜᱼᱚᱭ ᱛᱟᱵᱚᱱ ᱨᱳᱢᱟᱱ ᱥᱠᱨᱤᱯᱴ᱾ ᱛᱚ ᱩᱱᱠᱩ ᱡᱟᱦᱟᱸ ᱢᱚᱰᱤᱯᱷᱟᱭ ᱠᱟᱛᱮ ᱠᱚ ᱩᱫᱩᱜ ᱟᱠᱟᱫ ᱛᱟᱵᱚᱱᱟ, ᱢᱟᱱᱮ ᱨᱳᱢᱟᱱ ᱨᱮᱱᱟᱜ ᱡᱟᱦᱟᱸ ᱢᱩᱞ ᱟᱲᱟᱝ ᱠᱚ, ᱡᱟᱦᱟᱸ ᱪᱤᱠᱤ ᱠᱚ ᱠᱟᱱᱟ, ᱚᱱᱟ ᱠᱚᱫᱚ ᱠᱟᱱᱟ ᱱᱚᱣᱟ ᱠᱚ, ᱱᱚᱜᱼᱚᱭ ᱱᱚᱣᱟ ᱠᱚ, ᱱᱚᱜᱼᱚᱭ ᱯᱮ ᱧᱮᱞᱮᱫ ᱛᱟᱵᱚᱱ ᱜᱮᱭᱟ, ᱱᱚᱣᱟ ᱠᱚᱫᱚ ᱦᱩᱭᱩᱜ ᱠᱟᱱᱟ ᱨᱳᱢᱟᱱ᱾ ᱩᱱᱠᱩ ᱠᱚ ᱱᱚᱣᱟ ᱥᱠᱨᱤᱯᱴ ᱛᱮᱜᱮ ᱢᱚᱰᱤᱯᱷᱟᱭ ᱟᱠᱟᱫᱟ ᱠᱚ, ᱡᱟᱦᱟᱸ ᱫᱚ ᱥᱟᱱᱛᱟᱲᱤ ᱟᱲᱟᱝ ᱠᱚ ᱟᱲᱟᱝᱚᱜᱼᱟ ᱱᱚᱜᱼᱚ ᱱᱚᱝᱠᱟ᱾ ᱱᱚᱜᱼᱚᱭ ᱱᱚᱣᱟ ᱧᱮᱞ ᱛᱟᱵᱚᱱ ᱯᱮ, ᱳ, ᱱᱚᱣᱟ ᱨᱮ ᱪᱮᱛᱟᱱ ᱟᱨ ᱞᱟᱛᱟᱨ ᱨᱮ ᱱᱚᱜᱼᱚᱭ ᱱᱚᱣᱟ ᱡᱟᱦᱟᱸ ᱪᱤᱱᱦᱟᱹ ᱠᱚ ᱞᱟᱜᱟᱣ ᱟᱠᱟᱫ, ᱱᱚᱣᱟ ᱛᱮᱫᱚ ᱥᱟᱱᱛᱟᱲᱤ ᱟᱲᱟᱝ ᱨᱮ ᱥᱟᱱᱛᱟᱲᱤ ᱪᱤᱠᱤ ᱛᱮ ᱠᱚᱱᱵᱷᱟᱨᱴ ᱮᱱᱟ, ᱢᱚᱰᱤᱯᱷᱟᱭ ᱮᱱᱟ᱾ ᱱᱚᱰᱮ ᱮ, ᱱᱚᱣᱟ ᱪᱮᱛᱟᱱ ᱨᱮᱠᱚ ᱞᱟᱜᱟᱣ ᱟᱠᱟᱫ ᱱᱚᱜᱼᱚᱭ, ᱟᱨ ᱱᱚᱣᱟ ᱦᱚᱸ ᱮ ᱠᱟᱱᱟ, ᱱᱚᱣᱟ ᱪᱮᱛᱟᱱ ᱨᱮ ᱞᱟᱜᱟᱣ ᱟᱠᱟᱱᱟ ᱟᱨ ᱱᱚᱣᱟ ᱞᱟᱛᱟᱨ ᱨᱮ ᱞᱟᱜᱟᱣ ᱟᱠᱟᱱᱟ ᱴᱩᱰᱟᱹᱜ᱾ ᱦᱮᱸ, ᱱᱚᱣᱟ ᱟᱫᱚ ᱢᱤᱫᱴᱟᱝ ᱟᱲᱟᱝ ᱨᱮ ᱢᱚᱰᱤᱯᱷᱟᱭ ᱟᱠᱟᱱᱟ, ᱢᱤᱫᱴᱟᱝ ᱥᱠᱨᱤᱯᱴ ᱮ ᱢᱚᱰᱤᱯᱷᱟᱭ ᱟᱠᱟᱱᱟ᱾ ᱱᱚᱣᱟ ᱟᱭ, ᱱᱚᱣᱟ ᱪᱮᱛᱟᱱ ᱨᱮ ᱱᱚᱝᱠᱟ ᱞᱮᱠᱟ ᱢᱤᱫᱴᱟᱝ ᱨᱮᱞᱟ ᱥᱟᱱᱛᱟᱲᱤ ᱛᱮᱫᱚ᱾ ᱛᱚ ᱦᱚᱸᱜᱼᱚ ᱱᱚᱝᱠᱟᱱᱟᱜ ᱠᱚ ᱢᱚᱰᱤᱯᱷᱟᱭ ᱟᱠᱟᱫᱟ᱾ ᱟᱫᱚ ᱱᱚᱣᱟ ᱫᱚ ᱦᱩᱭᱩᱜ ᱠᱟᱱᱟ ᱢᱚᱰᱤᱯᱷᱟᱭᱤᱰ ᱠᱟᱛᱮᱫ, ᱟᱫᱚ ᱱᱚᱣᱟ ᱫᱚ ᱥᱤᱠᱨᱤᱛᱤ ᱧᱟᱢ ᱟᱠᱟᱫᱟ, ᱢᱟᱱᱟᱝᱠᱨᱤᱛ ᱠᱟᱱᱟ᱾ ᱟᱨ ᱱᱚᱣᱟ ᱫᱚ ᱥᱤᱵᱪᱚᱨᱚᱱ ᱦᱮᱢᱵᱨᱚᱢᱮ ᱞᱟᱹᱭ ᱠᱟᱫᱟ, ᱱᱚᱣᱟ ᱫᱚ ᱢᱟᱱᱟᱝᱠᱨᱤᱛ ᱠᱟᱱᱟ ᱮᱠᱫᱚᱢ, ᱱᱚᱣᱟ ᱢᱚᱰᱤᱯᱷᱟᱭ ᱠᱟᱱᱟ ᱢᱮᱱᱛᱮ ᱫᱚ ᱚᱱᱟ ᱟᱲᱟᱝ ᱞᱟᱹᱜᱤᱫ ᱚᱱᱟ ᱥᱠᱨᱤᱯᱴ, ᱚᱱᱟ ᱪᱤᱠᱤ, ᱚᱱᱟ ᱯᱷᱚᱱᱴ ᱢᱟᱱᱟᱱᱠᱨᱤᱛ ᱠᱟᱱᱟ᱾ ᱦᱮᱸ, ᱟᱫᱚ ᱱᱚᱣᱟ ᱫᱚ ᱥᱟᱭᱮᱱᱴᱤᱯᱷᱤᱠ ᱜᱮᱭᱟ, ᱱᱚᱣᱟ ᱫᱚ ᱟᱱᱥᱟᱭᱮᱱᱴᱤᱯᱷᱤᱠ ᱫᱚ ᱵᱟᱝ᱾ ᱢᱮᱱᱠᱷᱟᱱ ᱥᱟᱱᱛᱟᱲᱤ ᱥᱠᱨᱤᱯᱴ ᱨᱮᱫᱚ ᱱᱚᱣᱟ ᱥᱟᱱᱛᱟᱲᱤ ᱪᱤᱠᱤ ᱠᱚᱫᱚ ᱡᱚᱠᱷᱚᱱ ᱱᱚᱣᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱱᱚᱣᱟ ᱠᱚᱢ ᱞᱟᱜᱟᱣ ᱞᱮᱠᱷᱟᱱ ᱱᱚᱣᱟ ᱫᱚ ᱟᱱᱥᱟᱭᱮᱱᱴᱤᱯᱷᱤᱠ ᱠᱟᱱᱟ, ᱱᱚᱣᱟ ᱫᱚ ᱥᱟᱭᱮᱱᱴᱤᱯᱷᱤᱠ ᱫᱚ ᱵᱟᱝ ᱠᱟᱱᱟ᱾ ᱪᱮᱫᱟᱜ ᱥᱮ ᱱᱚᱣᱟ ᱠᱚᱫᱚ, ᱱᱚᱣᱟ ᱠᱚᱨᱮᱱᱟᱜ ᱠᱳᱱᱳ ᱢᱟᱱ ᱜᱮ ᱵᱟᱹᱱᱩᱜᱼᱟ᱾ ᱱᱤᱝᱠᱟᱹᱱ ᱠᱟᱛᱷᱟ ᱠᱚ ᱨᱚᱲ ᱦᱚᱪᱚ ᱟᱠᱟᱫ ᱛᱟᱵᱚᱱᱟ ᱡᱮ ᱱᱚᱣᱟ ᱴᱩᱰᱟᱹᱜ ᱠᱚᱫᱚ ᱠᱳᱱᱳ ᱪᱤᱠᱤ ᱜᱮ ᱵᱟᱝ ᱠᱟᱱᱟ, ᱯᱷᱚᱱᱴ ᱫᱚ ᱵᱟᱝ ᱠᱟᱱᱟ, ᱱᱚᱣᱟ ᱫᱚ ᱢᱤᱫᱴᱟᱝ ᱢᱟᱛᱨᱟ ᱪᱤᱱᱦᱟᱹ ᱠᱟᱱᱟ᱾ ᱱᱚᱜᱼᱚᱭ ᱱᱚᱣᱟ ᱠᱚᱨᱮ ᱫᱚ, ᱱᱚᱣᱟ ᱠᱚᱫᱚ ᱢᱟᱛᱨᱟ ᱪᱤᱱᱦᱟᱹ ᱫᱚ ᱵᱟᱝ ᱠᱟᱱᱟ, ᱱᱚᱣᱟ ᱢᱚᱰᱤᱯᱷᱟᱭᱟᱨ ᱠᱟᱱᱟ, ᱱᱚᱣᱟ ᱛᱮᱫᱚ ᱢᱚᱰᱤᱯᱷᱟᱭ ᱟᱠᱟᱱᱟ᱾ ᱟᱫᱚ ᱱᱚᱣᱟ ᱠᱟᱛᱷᱟ ᱜᱮ ᱛᱤᱱᱟᱹᱜ ᱥᱟᱭᱮᱱᱴᱤᱯᱷᱤᱠ, ᱢᱟ ᱩᱭᱦᱟᱹᱨ ᱵᱷᱟᱵᱽᱱᱟᱭ ᱛᱟᱵᱚᱱ ᱯᱮ᱾ ᱱᱚᱣᱟ ᱠᱚᱨᱮ ᱫᱚ, ᱱᱚᱣᱟ ᱠᱚᱫᱚ ᱢᱚᱰᱤᱯᱷᱟᱭ ᱟᱠᱟᱱᱟ, ᱢᱚᱰᱤᱯᱷᱟᱭᱮᱰ ᱥᱤᱢᱵᱚᱞ ᱠᱟᱱᱟ ᱱᱚᱣᱟ ᱠᱚᱫᱚ᱾ ᱢᱮᱱᱠᱷᱟᱱ ᱱᱚᱣᱟ ᱚᱞᱪᱤᱠᱤ ᱨᱮᱫᱚ ᱱᱚᱣᱟ ᱡᱟᱦᱟᱸ ᱴᱩᱰᱟᱹᱜ ᱠᱚ, ᱨᱮᱞᱟ ᱯᱷᱟᱨᱠᱟ ᱠᱚ, ᱱᱚᱣᱟ ᱠᱚᱫᱚ ᱟᱱᱥᱟᱭᱮᱱᱴᱤᱯᱷᱤᱠ᱾ ᱱᱚᱣᱟ ᱨᱮᱵᱚᱱ ᱧᱮᱞ ᱠᱮᱫᱟ᱾ ᱚᱱᱟ ᱛᱟᱭᱚᱢ ᱱᱚᱜᱼᱚᱭ ᱱᱚᱣᱟ ᱠᱚᱫᱚ ᱦᱩᱭᱩᱜ ᱠᱟᱱᱟ ᱫᱮᱵᱽᱱᱟᱜᱚᱨᱤ ᱥᱠᱨᱤᱯᱴ᱾ ᱱᱚᱣᱟ ᱠᱚᱫᱚ ᱢᱩᱞ ᱫᱮᱵᱽᱱᱟᱜᱚᱨᱤ ᱥᱠᱨᱤᱯᱴ᱾ ᱛᱚ ᱱᱚᱣᱟ ᱢᱩᱞ ᱫᱮᱵᱽᱱᱟᱜᱚᱨᱤ ᱥᱠᱨᱤᱯᱴ ᱨᱮᱜᱮ ᱥᱟᱱᱛᱟᱲᱤ ᱡᱟᱦᱟᱸ ᱚᱞ ᱠᱚ ᱚᱞᱚᱜ ᱠᱟᱱᱟ, ᱩᱱᱫᱚ ᱚᱱᱠᱟᱱᱟᱜ ᱨᱮᱞᱟ ᱯᱷᱟᱨᱠᱟ, ᱦᱟᱭᱯᱷᱮᱱ, ᱡᱟᱦᱟᱸ ᱴᱩᱰᱟᱹᱜ ᱠᱚ ᱢᱮᱱᱟᱜᱼᱟ, ᱚᱱᱟ ᱠᱚᱜᱮ ᱪᱮᱛᱟᱱ ᱞᱟᱛᱟᱨ ᱞᱟᱜᱟᱣ ᱠᱟᱛᱮᱫ ᱟᱫᱚ ᱚᱱᱟ ᱫᱚ ᱢᱚᱰᱤᱯᱷᱟᱭᱮᱰ ᱠᱟᱛᱮ ᱮᱠᱫᱚᱢ ᱥᱟᱭᱮᱱᱴᱤᱯᱷᱤᱠᱮᱞᱤ ᱚᱱᱟ ᱫᱚ ᱥᱟᱱᱛᱟᱲᱤ ᱥᱠᱨᱤᱯᱴ ᱵᱮᱱᱟᱣ ᱟᱠᱟᱱᱟ᱾ ᱚᱱᱟ ᱡᱮᱢᱚᱱ ᱱᱚᱰᱮ ᱵᱚᱱ ᱧᱮᱞ ᱟᱠᱟᱫ, ᱱᱚᱰᱮ, ᱦᱚᱸᱜᱼᱚᱭ ᱱᱚᱰᱮ ᱱᱚᱣᱟ ᱠᱚ ᱦᱟᱸᱜ, ᱱᱚᱣᱟ ᱠᱚᱫᱚ ᱥᱟᱭᱮᱱᱴᱤᱯᱷᱤᱠᱮᱞᱤ ᱱᱚᱣᱟ ᱠᱚ ᱢᱚᱰᱤᱯᱷᱟᱭ ᱠᱟᱛᱮ ᱱᱚᱣᱟ ᱥᱟᱱᱛᱟᱲᱤ ᱥᱠᱨᱤᱯᱴ ᱵᱮᱱᱟᱣ ᱟᱠᱟᱱᱟ᱾ ᱱᱚᱣᱟ ᱠᱚᱫᱚ ᱥᱟᱱᱛᱟᱲᱤ ᱥᱠᱨᱤᱯᱴ ᱞᱟᱹᱜᱤᱫ ᱵᱮᱱᱟᱣ ᱟᱠᱟᱱᱟ᱾ ᱟᱫᱚ ᱤᱧᱟᱹᱜ ᱠᱩᱠᱞᱤ ᱢᱮᱱᱟᱜᱼᱟ ᱡᱮ ᱱᱩᱠᱩ ᱥᱟᱭᱮᱱᱴᱤᱥᱴ ᱚᱠᱟ ᱥᱠᱩᱞ, ᱚᱠᱟ ᱠᱚᱞᱮᱡᱽ, ᱚᱠᱟ ᱤᱭᱩᱱᱤᱵᱷᱟᱨᱥᱤᱴᱤ ᱨᱮᱠᱚ ᱯᱟᱲᱦᱟᱣ ᱟᱠᱟᱱᱟ ᱡᱮ ᱱᱚᱝᱠᱟᱱᱟᱜ ᱢᱤᱫᱴᱟᱝ ᱴᱩᱰᱟᱹᱜ ᱠᱚ ᱞᱟᱜᱟᱣ ᱠᱟᱛᱮᱫ ᱢᱤᱫᱴᱟᱝ ᱪᱤᱠᱤ ᱠᱚ ᱢᱚᱰᱤᱯᱷᱟᱭ ᱜᱚᱫ ᱟᱠᱟᱫᱟ ᱟᱨ ᱚᱱᱟ ᱢᱤᱫᱴᱟᱝ ᱥᱯᱮᱥᱟᱞ ᱠᱮᱨᱮᱠᱴᱟᱨ ᱠᱚ ᱵᱮᱱᱟᱣ ᱟᱠᱟᱫᱟ, ᱥᱯᱮᱥᱟᱞ ᱠᱮᱨᱮᱠᱴᱟᱨ᱾ ᱟᱨ ᱱᱚᱣᱟ ᱠᱚᱛᱮ ᱫᱚ ᱮᱠᱫᱚᱢ ᱯᱟᱨᱯᱷᱮᱠᱴ ᱥᱟᱱᱛᱟᱲᱤ ᱟᱲᱟᱝ ᱠᱚ ᱟᱲᱟᱝᱚᱜ ᱠᱟᱱᱟ᱾ ᱢᱟᱱᱮ ᱡᱟᱦᱟᱸ ᱛᱟᱦᱟᱸ ᱠᱟᱛᱮᱫ ᱜᱮ ᱨᱳᱢᱟᱱ ᱟᱨ ᱫᱮᱵᱽᱱᱟᱜᱚᱨᱤ ᱚᱱᱟ ᱠᱚᱫᱚ ᱵᱟᱹᱧ ᱵᱟᱹᱜᱤᱭᱟ, ᱥᱟᱱᱛᱟᱲᱤ ᱯᱟᱹᱨᱥᱤ ᱫᱩᱧ ᱵᱤᱨᱳᱫᱟ, ᱥᱟᱱᱛᱟᱲ ᱫᱩᱧ ᱵᱤᱨᱳᱫᱟ, ᱚᱱᱟᱜᱮ ᱢᱩᱞ ᱦᱩᱭᱩᱜ ᱠᱟᱱᱟ ᱡᱚᱥ᱾ ᱥᱟᱱᱛᱟᱲᱤ ᱚᱞᱪᱤᱠᱤ ᱨᱮ ᱪᱮᱫ ᱢᱮᱱᱟᱜᱼᱟ ᱵᱟᱹᱱᱩᱜᱼᱟ, ᱚᱱᱟ ᱫᱚ ᱵᱟᱲᱟᱭ ᱨᱮᱱᱟᱜ ᱨᱤᱠᱟᱹ ᱦᱚᱸ ᱵᱟᱹᱧ ᱨᱤᱠᱟᱹᱭᱟ᱾ ᱵᱚᱨᱚᱱᱪᱚ ᱤᱧ ᱫᱚ ᱨᱳᱢᱟᱱ ᱯᱟᱹᱨᱥᱤ ᱨᱮᱜᱮ ᱡᱟᱦᱟᱸ ᱞᱮᱠᱟ ᱠᱟᱛᱮᱫ ᱜᱮ ᱚᱱᱟ ᱟᱲᱟᱝ ᱠᱚ ᱯᱷᱚᱴᱮᱞ ᱦᱚᱪᱚ ᱨᱮᱱᱟᱜ ᱤᱧ ᱪᱮᱥᱴᱟᱭᱟ, ᱟᱨ ᱚᱱᱟᱜᱮ ᱮᱠᱫᱚᱢ ᱥᱟᱭᱮᱱᱴᱤᱯᱷᱤᱠ ᱦᱩᱭᱩᱜᱼᱟ᱾ ᱟᱨ ᱮᱴᱟᱜ ᱯᱟᱹᱨᱥᱤ ᱠᱚ, ᱮᱴᱟᱜ ᱪᱤᱠᱤ ᱠᱚᱫᱚ ᱟᱱᱥᱟᱭᱮᱱᱴᱤᱯᱷᱤᱠ ᱦᱩᱭᱩᱜᱼᱟ᱾ ᱡᱮᱢᱚᱱ ᱱᱚᱣᱟ ᱚᱞᱪᱤᱠᱤ ᱥᱠᱨᱤᱯᱴ, ᱱᱚᱣᱟ ᱫᱚ ᱟᱱᱥᱟᱭᱮᱱᱴᱤᱯᱷᱤᱠ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱤᱧ ᱫᱩᱧ ᱢᱮᱱᱟ, ᱱᱩᱠᱩᱣᱟᱜ ᱢᱮᱱ ᱦᱚᱸ ᱟᱱᱥᱟᱭᱮᱱᱴᱤᱯᱷᱤᱠ ᱜᱮᱭᱟ, ᱱᱩᱠᱩᱣᱟᱜ ᱥᱤᱨᱡᱚᱱ ᱢᱟᱱᱮ ᱥᱨᱤᱥᱴᱤ ᱡᱟᱱᱟᱢ ᱦᱚᱸ ᱟᱱᱥᱟᱭᱮᱱᱴᱤᱯᱷᱤᱠ ᱜᱮᱭᱟ᱾ ᱟᱨ ᱚᱱᱟᱛᱮ ᱡᱷᱚᱛᱚᱣᱟᱜ ᱜᱮ ᱟᱱᱥᱟᱭᱮᱱᱴᱤᱯᱷᱤᱠ ᱜᱮᱠᱚ ᱧᱮᱞ ᱧᱟᱢᱮᱜᱼᱟ᱾ ᱧᱮᱞ ᱛᱟᱵᱚᱱ ᱯᱮ ᱥᱟᱭᱮᱱᱴᱤᱯᱷᱤᱠ ᱟᱱᱥᱟᱭᱮᱱᱴᱤᱯᱷᱤᱠ ᱥᱠᱨᱤᱯᱴ ᱠᱚᱨᱮᱱᱟᱜ ᱪᱤᱱᱦᱟᱹ ᱠᱚ᱾ ᱱᱚᱜᱼᱚᱭ ᱡᱮᱢᱚᱱ ᱩᱱᱠᱩᱣᱟᱜ ᱠᱟᱛᱷᱟ ᱞᱮᱠᱟᱛᱮ, ᱦᱚᱸᱜᱼᱚᱭ ᱥᱟᱵ ᱠᱟᱜ ᱯᱮ ᱱᱚᱣᱟᱴᱟᱜ ᱨᱳᱢᱟᱱ ᱥᱠᱨᱤᱯᱴ ᱛᱚ, ᱟᱫᱚ ᱦᱚᱸᱜᱼᱚᱭ ᱱᱚᱣᱟᱴᱟᱜ ᱨᱳᱢᱟᱱ ᱥᱠᱨᱤᱯᱴ, ᱢᱟᱱᱮ ᱥᱟᱜᱟᱲ ᱜᱟᱹᱰᱤ, ᱡᱮᱢᱚᱱ ᱯᱟᱹᱨᱥᱤ ᱨᱮᱱᱟᱜ ᱥᱟᱜᱟᱲ, ᱟᱵᱚᱣᱟᱜ ᱡᱮ ᱦᱚᱸᱜᱼᱚᱭ ᱡᱮ ᱯᱟᱹᱨᱥᱤ, ᱱᱚᱣᱟ ᱯᱟᱹᱨᱥᱤ ᱛᱚ ᱞᱟᱜᱟ ᱤᱫᱤ ᱞᱟᱜᱟᱣ ᱵᱚᱱᱟ, ᱱᱚᱣᱟ ᱛᱚ ᱩᱛᱱᱟᱹᱣ ᱞᱟᱜᱟᱣ ᱵᱚᱱᱟ, ᱦᱟᱨᱟ ᱵᱩᱨᱩ ᱞᱟᱜᱟᱣ ᱵᱚᱱᱟ᱾ ᱛᱚ ᱚᱱᱟᱛᱮ ᱪᱮᱫ ᱠᱚ ᱪᱤᱠᱟᱹᱣ ᱠᱟᱫᱟ ᱱᱚᱣᱟ ᱨᱮ? ᱱᱚᱣᱟ ᱢᱟᱨᱮ ᱥᱟᱜᱟᱲ ᱨᱮ ᱨᱳᱢᱟᱱ, ᱢᱟᱱᱮ ᱜᱨᱤᱠ, ᱞᱮᱴᱤᱱ, ᱦᱟᱱᱮ ᱩᱱ ᱥᱮᱫᱟᱭ ᱨᱮᱱᱟᱜ ᱚᱠᱚᱭ ᱪᱚᱭ ᱟᱵᱤᱥᱠᱟᱨ ᱟᱠᱟᱫ, ᱱᱚᱣᱟ ᱨᱮᱱᱟᱜ ᱴᱷᱤᱠᱟᱹᱬ ᱫᱚ ᱵᱟᱹᱱᱩᱜᱼᱟ᱾ ᱛᱚ ᱦᱟᱱᱮ ᱜᱨᱤᱠ, ᱞᱮᱴᱤᱱ ᱩᱱ ᱥᱮᱫᱟᱭ ᱠᱷᱚᱡ ᱟᱹᱰᱤ ᱨᱚᱠᱚᱢ ᱞᱮᱠᱟ ᱢᱚᱰᱤᱯᱷᱟᱭ ᱛᱮᱠᱚ ᱟᱹᱜᱩ ᱟᱠᱟᱫᱟ ᱱᱚᱣᱟ ᱥᱠᱨᱤᱯᱴ᱾ ᱟᱯᱮ ᱯᱮ ᱧᱮᱞ ᱡᱚᱝᱟ, ᱱᱚᱣᱟ ᱡᱚᱛᱚ ᱜᱩᱜᱚᱞ ᱨᱮ ᱥᱟᱨᱪ ᱞᱮᱠᱷᱟᱡ ᱜᱮᱯᱮ ᱧᱟᱢᱟ ᱢᱟᱨᱮ ᱥᱠᱨᱤᱯᱴ ᱠᱚ ᱚᱠᱟ ᱞᱮᱠᱟ ᱛᱟᱦᱮᱸ ᱠᱟᱱᱟ᱾ ᱟᱫᱚ ᱚᱱᱮ ᱵᱷᱟᱥᱟ ᱡᱮ ᱞᱮᱝᱜᱩᱭᱮᱡᱽ ᱦᱟᱨᱟ ᱵᱩᱨᱩᱭ ᱞᱟᱹᱜᱤᱫ, ᱰᱮᱵᱷᱞᱚᱯ ᱞᱟᱹᱜᱤᱫ ᱡᱟᱦᱟᱸ ᱥᱟᱜᱟᱲ ᱠᱟᱱᱟ, ᱟᱫᱚ ᱚᱱᱟ ᱢᱟᱨᱮ ᱥᱟᱜᱟᱲ, ᱟᱫᱚ ᱱᱚᱜᱼᱚ ᱱᱚᱝᱠᱟᱱᱟᱜ ᱢᱤᱫᱴᱟᱝ ᱤᱧᱡᱤᱱ ᱠᱚ ᱞᱟᱜᱟᱣ ᱠᱟᱫᱟ, ᱢᱟᱱᱮ ᱥᱟᱱᱛᱟᱲᱤ ᱞᱟᱹᱜᱤᱫ ᱡᱟᱦᱟᱸ ᱥᱟᱜᱟᱲ, ᱟᱫᱚ ᱱᱚᱝᱠᱟ ᱞᱮᱠᱟ ᱢᱤᱫᱴᱟᱝ, ᱟᱫᱚ ᱱᱚᱣᱟᱛᱮ ᱟᱵᱚᱣᱟᱜ ᱯᱟᱹᱨᱥᱤ ᱦᱟᱨᱟ ᱵᱩᱨᱩᱜ ᱛᱟᱵᱚᱱᱟ᱾ ᱦᱚᱸᱜᱼᱚᱭ ᱱᱚᱣᱟ ᱠᱚ, ᱦᱚᱸᱜᱼᱚᱭ ᱡᱮᱢᱚᱱ ᱯᱮ ᱮ, ᱮ ᱨᱮ ᱟᱫᱚ ᱢᱤᱫᱴᱟᱝ ᱱᱚᱜᱼᱚᱭ ᱤᱧᱡᱤᱱ ᱠᱚᱠᱚ ᱞᱟᱜᱟᱣ ᱠᱟᱫᱟ, ᱱᱚᱣᱟ ᱪᱮᱫ ᱠᱚᱠᱚ ᱞᱟᱜᱟᱣ ᱠᱟᱫᱟ᱾ ᱟᱫᱚ ᱚᱱᱟ ᱢᱟᱨᱮ ᱥᱟᱜᱟᱲ ᱨᱮ ᱱᱚᱜᱼᱚ ᱱᱚᱝᱠᱟᱱ ᱤᱧᱡᱤᱱ ᱠᱚᱠᱚ ᱞᱟᱜᱟᱣ ᱠᱟᱫᱟ᱾ ᱱᱚᱜᱼᱚᱭ ᱱᱚᱝᱠᱟ ᱞᱮᱠᱟ ᱥᱟᱜᱟᱲ ᱜᱟᱹᱰᱤ ᱨᱮᱜᱮ ᱩᱱᱠᱩ ᱫᱚ ᱱᱚᱜᱼᱚ ᱱᱚᱝᱠᱟᱱᱟᱜ ᱤᱧᱡᱤᱱ ᱠᱚ ᱞᱟᱜᱟᱣ ᱠᱟᱫᱟ᱾ ᱟᱫᱚ ᱠᱚ ᱢᱮᱱᱫᱟ ᱱᱚᱣᱟ ᱫᱚ ᱢᱚᱰᱤᱯᱷᱟᱭ ᱠᱟᱫᱟᱞᱮ, ᱱᱟᱣᱟ ᱥᱨᱤᱥᱴᱤ ᱠᱟᱫᱟᱞᱮ᱾ ᱚᱱᱠᱟᱜᱮ ᱱᱚᱣᱟ ᱫᱮᱵᱽᱱᱟᱜᱚᱨᱤ ᱨᱮᱦᱚᱸ ᱚᱱᱠᱟ᱾ ᱱᱚᱜᱼᱚᱭ ᱧᱮᱞ ᱛᱟᱵᱚᱱ ᱯᱮ, ᱫᱮᱵᱽᱱᱟᱜᱚᱨᱤ ᱟᱥᱞᱤ ᱥᱠᱨᱤᱯᱴ ᱫᱚ ᱱᱚᱝᱠᱟ ᱠᱟᱱᱟ, ᱢᱮᱱᱠᱷᱟᱱ ᱩᱱᱠᱩ ᱫᱮᱵᱽᱱᱟᱜᱚᱨᱤ ᱟᱥᱞᱤ ᱥᱠᱨᱤᱯᱴ ᱨᱮᱠᱚ ᱪᱤᱠᱟᱹᱣ ᱠᱟᱫᱟ, ᱱᱚᱣᱟ ᱨᱮ ᱢᱤᱫᱴᱟᱝ ᱤᱧᱡᱤᱱ ᱠᱚ ᱞᱟᱜᱟᱣ ᱠᱟᱫᱟ᱾ ᱟᱫᱚ ᱱᱚᱣᱟ ᱤᱧᱡᱤᱱ ᱛᱮ ᱟᱫᱚ ᱱᱟᱜ ᱥᱟᱱᱛᱟᱲᱤ ᱨᱚᱲ ᱠᱚ ᱟᱫᱚ ᱢᱚᱡᱽ ᱛᱮ ᱪᱟᱞᱟᱜᱼᱟ, ᱚᱞᱚᱜᱼᱟ᱾ ᱱᱚᱜᱼᱚᱭ ᱱᱚᱣᱟ ᱡᱮᱢᱚᱱ ᱚᱠᱟᱴᱟᱜ ᱨᱮᱫᱚ ᱤᱧᱡᱤᱱ ᱫᱚ ᱵᱟᱠᱚ ᱞᱟᱜᱟᱣ ᱠᱟᱫᱟ, ᱢᱮᱱᱠᱷᱟᱱ ᱥᱟᱜᱟᱲ ᱨᱮ ᱪᱟᱠᱷᱟ ᱠᱚ ᱞᱟᱜᱟᱣ ᱠᱟᱫᱟ᱾ ᱚᱠᱟ ᱚᱠᱟ ᱥᱠᱨᱤᱯᱴ ᱠᱚᱨᱮ ᱫᱚ ᱚᱱᱠᱟ ᱟᱨ ᱪᱮᱫ, ᱱᱩᱠᱩᱣᱟᱜ ᱤᱭᱟᱹ ᱫᱚ ᱪᱮᱫ ᱞᱮᱠᱟ, ᱡᱟᱦᱟᱸ ᱞᱮᱠᱟ ᱠᱟᱛᱮ ᱜᱮ ᱢᱚᱰᱤᱯᱷᱟᱭ ᱦᱩᱭᱩᱜᱼᱟ, ᱢᱟᱱᱮ ᱥᱟᱱᱛᱟᱲᱤ ᱥᱠᱨᱤᱯᱴ, ᱡᱮᱢᱚᱱ ᱚᱞᱪᱤᱠᱤ, ᱚᱱᱟ ᱫᱚ ᱡᱟᱦᱟᱸ ᱞᱮᱠᱟ ᱠᱟᱛᱮ ᱜᱮ ᱵᱤᱨᱳᱫᱷ ᱦᱩᱭᱩᱜᱼᱟ, ᱚᱱᱟ ᱫᱚ ᱵᱟᱵᱚ ᱥᱟᱯᱳᱨᱴᱟ᱾ ᱟᱵᱚ ᱫᱚ ᱱᱚᱝᱠᱟ, ᱱᱚᱣᱟ ᱨᱳᱢᱟᱱ, ᱫᱮᱵᱽᱱᱟᱜᱚᱨᱤ, ᱚᱱᱟ ᱠᱚᱨᱮ ᱜᱮ ᱴᱩᱰᱟᱹᱜ ᱡᱟᱯᱟᱜ ᱠᱟᱛᱮᱫ ᱵᱚ ᱞᱟᱜᱟᱭᱟ, ᱮᱱ ᱨᱮᱦᱚᱸ ᱱᱚᱣᱟ ᱢᱟᱨᱮ ᱥᱟᱜᱟᱲ ᱜᱮ ᱛᱟᱦᱮᱱᱟ᱾ ᱟᱵᱚ ᱥᱯᱮᱥᱟᱞᱤ ᱚᱱᱟ ᱞᱟᱹᱜᱤᱫ ᱛᱮᱫᱚ ᱵᱟᱵᱚ ᱥᱟᱯᱳᱨᱴᱟ, ᱚᱱᱟ ᱫᱚ ᱥᱟᱯᱳᱨᱴ ᱜᱮ ᱵᱟᱝ ᱜᱟᱱᱚᱜᱼᱟ᱾ ᱱᱚᱜᱼᱚᱭ ᱱᱩᱭ ᱟᱫᱚ ᱱᱚᱝᱠᱟ ᱞᱮᱠᱟ ᱨᱳᱢᱟᱱ ᱥᱟᱜᱟᱲ ᱟᱨ ᱫᱮᱵᱽᱱᱟᱜᱚᱨᱤ ᱥᱟᱜᱟᱲ ᱥᱟᱱᱛᱟᱲᱤ ᱯᱟᱹᱨᱥᱤ ᱞᱟᱹᱜᱤᱫ ᱠᱚ ᱛᱮᱭᱟᱨ ᱟᱠᱟᱫ ᱛᱟᱵᱚᱱᱟ᱾ ᱟᱨ ᱱᱩᱠᱩ ᱦᱚᱲ ᱚᱱᱠᱟᱜᱮ ᱢᱤᱫ ᱫᱤᱱ ᱥᱟᱱᱛᱟᱲᱤ ᱞᱟᱭᱼᱞᱟᱠᱪᱟᱨ, ᱫᱷᱚᱨᱚᱢ ᱠᱚᱨᱚᱢ ᱠᱚ ᱵᱟᱠᱚ ᱠᱩᱥᱤᱭᱟᱠᱟᱫ ᱛᱮ ᱚᱱᱟ ᱠᱚ ᱠᱷᱚᱡ ᱠᱚ ᱥᱟᱦᱟ ᱟᱠᱟᱱᱟ᱾ ᱱᱤᱛᱚᱜ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱥᱠᱨᱤᱯᱴ ᱛᱮᱭᱟᱨ ᱟᱠᱟᱱᱟ, ᱚᱞᱪᱤᱠᱤ ᱥᱠᱨᱤᱯᱴ, ᱚᱱᱟ ᱦᱚᱸᱠᱚ ᱵᱤᱨᱳᱫᱮᱜᱼᱟ᱾ ᱟᱫᱚ ᱠᱚ ᱞᱟᱹᱭᱫᱟ, "ᱟᱞᱮ ᱫᱚ ᱥᱟᱱᱛᱟᱲᱤ ᱯᱟᱹᱨᱥᱤ ᱫᱚ ᱵᱟᱞᱮ ᱵᱤᱨᱳᱫᱮᱜᱼᱟ, ᱟᱞᱮ ᱫᱚ ᱥᱟᱱᱛᱟᱲᱤ ᱞᱤᱯᱤ ᱚᱞᱪᱤᱠᱤ ᱞᱮ ᱵᱤᱨᱳᱫᱮᱜᱼᱟ᱾" ᱟᱫᱚ ᱠᱤᱪᱷᱩ ᱫᱤᱱ ᱛᱟᱭᱚᱢ ᱠᱚ ᱞᱟᱹᱭᱟ ᱡᱮ ᱥᱟᱱᱛᱟᱲᱤ ᱯᱟᱹᱨᱥᱤ ᱦᱚᱸ ᱟᱱᱥᱟᱭᱮᱱᱴᱤᱯᱷᱤᱠ ᱜᱮᱭᱟ, ᱪᱮᱫᱟᱜ ᱥᱮ ᱩᱱᱠᱩᱣᱟᱜ ᱵᱤᱪᱟᱹᱨ ᱫᱷᱟᱨᱟ, ᱩᱱᱠᱩᱣᱟᱜ ᱪᱤᱱᱛᱟᱹ ᱫᱷᱟᱨᱟ ᱚᱱᱠᱟᱱ ᱜᱮᱭᱟ᱾ ᱱᱚᱜᱼᱚᱭ ᱡᱮᱢᱚᱱ ᱡᱟᱦᱟᱸ ᱥᱩᱛᱩᱨ ᱛᱮ ᱱᱚᱣᱟ ᱠᱚ ᱥᱠᱨᱤᱯᱴ ᱟᱱᱥᱟᱭᱮᱱᱴᱤᱯᱷᱤᱠ ᱜᱮᱭᱟ, ᱱᱚᱣᱟ ᱚᱞᱪᱤᱠᱤ ᱥᱠᱨᱤᱯᱴ ᱠᱚ ᱟᱱᱥᱟᱭᱮᱱᱴᱤᱯᱷᱤᱠ ᱜᱮᱭᱟ, ᱚᱱᱠᱟᱱ ᱥᱩᱛᱨᱚ ᱛᱮᱜᱮ, ᱚᱱᱠᱟᱱ ᱨᱩᱞᱥ ᱛᱮᱜᱮ, ᱚᱱᱠᱟᱱ ᱯᱷᱚᱨᱢᱩᱞᱟ ᱛᱮᱜᱮ ᱥᱟᱱᱛᱟᱲᱤ ᱯᱟᱹᱨᱥᱤ ᱦᱚᱸ ᱟᱱᱥᱟᱭᱮᱱᱴᱤᱯᱷᱤᱠ ᱜᱮᱭᱟ᱾ ᱧᱮᱞ ᱛᱟᱵᱚᱱ ᱯᱮ, ᱤᱝᱞᱤᱥ ᱛᱮᱠᱚ ᱚᱞᱟ "I eat rice", ᱱᱚᱣᱟ ᱥᱟᱱᱛᱟᱲᱤ ᱛᱮᱢ ᱞᱟᱹᱭ ᱞᱮᱠᱷᱟᱡ "ᱤᱧ ᱫᱟᱠᱟᱧ ᱡᱚᱢ", ᱥᱮ ᱤᱧ ᱫᱟᱠᱟᱧ ᱡᱚᱢᱟ᱾ ᱛᱚ ᱧᱮᱞ ᱯᱮ, I for ᱤᱧ, ᱤᱴ ᱯᱷᱚᱨ ᱡᱚᱢ, ᱨᱟᱭᱤᱥ ᱯᱷᱚᱨ ᱫᱟᱠᱟ᱾ ᱛᱟᱦᱞᱮ ᱱᱚᱰᱮ ᱵᱚᱱ ᱧᱮᱞᱟ, ᱨᱟᱭᱤᱥ ᱨᱮᱱᱟᱜ ᱦᱩᱭᱩᱜ ᱠᱟᱱᱟ ᱫᱟᱠᱟ᱾ ᱟᱨ ᱱᱚᱰᱮ ᱟᱨᱦᱚᱸ ᱢᱤᱫᱴᱟᱝ ᱟᱲᱟᱝ, ᱤᱧ ᱫᱟᱠᱟᱧ, ᱫᱟᱠᱟᱧ, ᱱᱚᱣᱟ ᱢᱤᱫᱴᱟᱝ ᱮᱠᱥᱴᱨᱟ ᱥᱟᱣᱩᱱᱰ ᱱᱚᱰᱮ ᱮᱰ ᱟᱠᱟᱱᱟ᱾ ᱛᱟᱦᱞᱮ ᱱᱚᱣᱟ ᱫᱚ ᱪᱤᱠᱟᱹᱛᱮ ᱦᱩᱭᱩᱜ ᱠᱟᱱᱟ? ᱱᱚᱣᱟ ᱛᱚ ᱢᱤᱫᱴᱟᱝ ᱟᱱᱥᱟᱭᱮᱱᱴᱤᱯᱷᱤᱠ ᱨᱩᱞ ᱠᱟᱱᱟ᱾ ᱤᱧ ᱫᱟᱠᱟᱧ ᱡᱚᱢᱟ, I eat rice ᱦᱩᱭᱩᱜ ᱠᱟᱱ ᱛᱟᱦᱮᱸᱫ᱾ ᱱᱚᱰᱮ ᱣᱟᱨᱰ ᱴᱩ ᱣᱟᱨᱰ ᱢᱮᱱ ᱞᱮᱠᱷᱟᱱ, ᱤᱧ ᱫᱟᱠᱟᱧ ᱡᱚᱢ, ᱤᱧ ᱫᱟᱠᱟᱧ ᱡᱚᱢ᱾ ᱛᱚ ᱣᱟᱨᱰ ᱴᱩ ᱣᱟᱨᱰ ᱵᱷᱟᱥᱟᱱᱛᱚᱨ ᱞᱮᱠᱷᱟᱡ, ᱴᱨᱟᱱᱥᱞᱮᱥᱚᱱ ᱞᱮᱠᱷᱟᱡ, ᱛᱚ ᱱᱚᱝᱠᱟ ᱦᱩᱭᱩᱜ ᱫᱚᱨᱠᱟᱨ᱾ ᱛᱟᱦᱞᱮ ᱱᱚᱣᱟ ᱤᱧ ᱫᱚ ᱵᱟᱹᱲᱛᱤ ᱟᱠᱟᱱᱟ ᱪᱮᱫᱟᱜ? ᱛᱟᱦᱞᱮ ᱱᱚᱣᱟ ᱫᱚ ᱯᱩᱨᱟᱹᱯᱩᱨᱤ ᱟᱱᱥᱟᱭᱮᱱᱴᱤᱯᱷᱤᱠ ᱠᱟᱱᱟ᱾ ᱩᱱᱠᱩᱣᱟᱜ ᱵᱷᱟᱥᱟ ᱞᱮᱠᱟᱛᱮ, ᱩᱱᱠᱩᱣᱟᱜ ᱯᱷᱚᱨᱢᱩᱞᱟ ᱞᱮᱠᱟᱛᱮ, ᱤᱧ ᱫᱟᱠᱟᱧ ᱡᱚᱢ, ᱱᱚᱣᱟ ᱯᱩᱨᱟᱹᱯᱩᱨᱤ ᱟᱱᱥᱟᱭᱮᱱᱴᱤᱯᱷᱤᱠ ᱠᱟᱱᱟ᱾ ᱛᱚ ᱱᱚᱝᱠᱟ ᱞᱮᱠᱟ ᱥᱟᱱᱟᱢ ᱥᱮᱱᱴᱮᱱᱥ ᱜᱮ ᱣᱟᱨᱰ ᱴᱩ ᱣᱟᱨᱰ ᱢᱮᱱᱮᱫ ᱵᱟᱝ ᱧᱟᱢᱚᱜᱼᱟ, ᱵᱟᱝ ᱢᱤᱞᱟᱹᱜᱼᱟ᱾ ᱥᱟᱱᱛᱟᱲᱤ ᱯᱟᱹᱨᱥᱤ ᱱᱚᱝᱠᱟᱱ ᱢᱤᱫᱴᱟᱝ ᱯᱟᱹᱨᱥᱤ ᱠᱟᱱᱟ, ᱮᱴᱟᱜ ᱯᱟᱹᱨᱥᱤ ᱥᱟᱞᱟᱜ ᱜᱨᱟᱢᱟᱴᱤᱠᱮᱞ ᱫᱩᱲᱩᱵ ᱦᱚᱸ ᱵᱟᱭ ᱫᱩᱲᱩᱵᱼᱟ᱾ ᱛᱚ ᱱᱚᱰᱮ ᱧᱮᱞ ᱯᱮ, ᱤᱧ ᱥᱟᱵᱡᱮᱠᱴ, ᱤᱴ ᱵᱷᱟᱨᱵ, ᱟᱨ ᱨᱟᱭᱤᱥ ᱚᱵᱡᱮᱠᱴ, ᱱᱚᱰᱮ ᱱᱚᱝᱠᱟ ᱢᱮᱱᱟᱜᱼᱟ᱾ ᱛᱟᱦᱞᱮ ᱧᱮᱞ ᱯᱮ, ᱥᱟᱱᱛᱟᱲᱤ ᱨᱮᱫᱚ ᱯᱳᱭᱞᱳ ᱨᱮᱜᱮ ᱥᱟᱵᱡᱮᱠᱴ ᱮ ᱫᱩᱲᱩᱵ ᱟᱠᱟᱱᱟ ᱟᱨ ᱢᱩᱪᱟᱹᱫ ᱨᱮ ᱵᱷᱟᱨᱵ ᱮ ᱫᱩᱲᱩᱵ ᱟᱠᱟᱱᱟ᱾ ᱛᱟᱦᱞᱮ ᱱᱚᱣᱟ ᱦᱚᱸ ᱟᱱᱥᱟᱭᱮᱱᱴᱤᱯᱷᱤᱠ ᱜᱮᱭᱟ, ᱠᱟᱨᱚᱱ ᱜᱨᱟᱢᱟᱨ ᱫᱚ ᱜᱨᱟᱢᱟᱨ ᱨᱮᱱᱟᱜ ᱱᱤᱭᱚᱢ ᱛᱮ ᱪᱟᱞᱟᱜᱼᱟᱭ᱾ ᱛᱚ ᱱᱩᱠᱩ ᱵᱷᱟᱥᱟᱵᱤᱫ ᱠᱚᱣᱟᱜ ᱮᱱᱟᱞᱟᱭᱥᱤᱥ ᱡᱩᱫᱤᱢ ᱧᱮᱞᱟ, ᱛᱚ ᱥᱟᱹᱨᱤᱜᱮ ᱞᱚᱴᱟ ᱫᱟᱜ ᱨᱮᱦᱚᱸᱢ ᱩᱱᱩᱢ ᱟᱫ ᱜᱚᱫᱚᱜᱼᱟ᱾ ᱢᱟᱱᱮ ᱱᱩᱱᱟᱹᱜ ᱛᱟᱠᱷᱩᱲ ᱜᱮᱭᱟᱱ ᱛᱟᱠᱚ᱾ ᱢᱟᱱᱮ ᱱᱩᱠᱩ ᱚᱠᱟ ᱤᱭᱩᱱᱤᱵᱷᱟᱨᱥᱤᱴᱤ ᱨᱮᱠᱚ ᱯᱟᱲᱦᱟᱣ ᱟᱠᱟᱱᱟ, ᱥᱟᱹᱨᱤᱜᱮ ᱟᱹᱰᱤ ᱦᱟᱦᱟᱲᱟᱜ ᱜᱚᱫᱚᱜ ᱟᱢ᱾ ᱱᱚᱣᱟ ᱡᱩᱫᱤ ᱱᱟᱦᱟᱜ ᱮᱢ ᱚᱞ ᱦᱚᱪᱚ ᱠᱚᱣᱟ, ᱱᱚᱣᱟ ᱪᱮᱫ ᱠᱚ ᱚᱞ ᱟᱢᱟ, ᱤᱧ ᱦᱚᱸ ᱵᱟᱹᱧ ᱵᱟᱰᱟᱭᱟ᱾ ᱚᱞ ᱢᱟᱠᱚ, ᱚᱞ ᱥᱚᱫᱚᱨ ᱢᱟᱠᱚ᱾ ᱱᱚᱣᱟ ᱡᱮᱢᱚᱱ ᱚᱞ ᱢᱮᱱᱟᱜᱼᱟ, "ᱯᱷᱟᱹᱲᱤ ᱨᱮ ᱯᱷᱚᱲᱟ ᱟᱠᱟᱫᱤᱧ, ᱴᱩᱦᱩᱧ ᱴᱩᱦᱩᱧ ᱦᱟᱹᱥᱩᱧ ᱠᱟᱱᱟ᱾" ᱟᱯᱮ ᱵᱷᱟᱥᱟᱵᱤᱫ ᱠᱚ ᱴᱷᱮᱱ ᱱᱮᱦᱚᱨ ᱛᱟᱦᱮᱱ ᱠᱟᱱᱟ, ᱵᱷᱟᱥᱟᱱᱛᱚᱨ ᱯᱮ, ᱱᱚᱣᱟ ᱴᱨᱟᱱᱥᱞᱮᱴ ᱯᱮ᱾ ᱚᱱᱟ ᱛᱟᱭᱚᱢ, ᱞᱮᱲ ᱞᱮᱲ ᱛᱮᱢ ᱛᱩᱠᱩᱱ ᱟᱠᱟᱱᱟ, ᱚᱠᱟ ᱜᱟᱰᱟ ᱨᱮᱢ ᱦᱚᱸᱡᱟᱝ ᱟᱠᱟᱱᱟ? ᱞᱮᱲ ᱞᱮᱲ ᱛᱮᱢ ᱛᱩᱠᱩᱱ ᱟᱠᱟᱱᱟ, ᱚᱠᱟ ᱜᱟᱰᱟ ᱨᱮᱢ ᱦᱚᱸᱡᱟᱝ ᱟᱠᱟᱱᱟ? ᱱᱚᱣᱟ ᱤᱝᱞᱤᱥ ᱛᱮ ᱴᱨᱟᱱᱥᱞᱮᱴ ᱠᱟᱛᱮᱫ ᱩᱫᱩᱜ ᱛᱟᱵᱚᱱ ᱯᱮ᱾ ᱧᱮᱞᱟᱯᱮ ᱚᱠᱟ ᱚᱠᱟ ᱣᱟᱨᱰ, ᱚᱠᱟ ᱚᱠᱟ ᱢᱤᱱᱤᱝᱥ ᱮ ᱥᱚᱫᱚᱨᱮᱫᱟ᱾ ᱛᱚ ᱱᱚᱝᱠᱟᱱ ᱟᱭᱢᱟ ᱥᱟᱱᱛᱟᱞᱤ ᱣᱟᱨᱰ ᱢᱮᱱᱟᱜᱼᱟ ᱡᱟᱦᱟᱸ ᱫᱚ ᱯᱟᱸᱡᱟ ᱠᱟᱛᱮ ᱵᱟᱯᱮ ᱧᱟᱢᱟ᱾ ᱤᱝᱞᱤᱥ ᱨᱮ, ᱨᱳᱢᱟᱱ ᱯᱟᱹᱨᱥᱤ ᱛᱮ, ᱢᱟᱱᱮ ᱡᱟᱦᱟᱸ ᱯᱟᱹᱨᱥᱤ ᱠᱚᱯᱮ ᱢᱮᱱᱮᱫᱼᱟ, ᱮᱴᱟᱜ ᱮᱴᱟᱜ ᱡᱮᱜᱮᱛ ᱨᱮᱱᱟᱜ ᱮᱴᱟᱜ ᱮᱴᱟᱜ ᱯᱟᱹᱨᱥᱤ ᱠᱚᱨᱮ ᱟᱯᱮ ᱯᱟᱸᱡᱟ ᱠᱟᱛᱮ ᱯᱮ ᱧᱮᱞᱟ, ᱟᱹᱰᱤ ᱥᱟᱱᱛᱟᱲᱤ ᱣᱟᱨᱰ ᱜᱮ ᱯᱟᱸᱡᱟ ᱠᱟᱛᱮ ᱵᱟᱝ ᱧᱟᱢᱚᱜᱼᱟ᱾ ᱟᱫᱚ ᱩᱱ ᱵᱤᱫᱟᱹᱞ ᱨᱮᱫᱚ ᱯᱮ ᱢᱮᱱᱟ ᱱᱚᱣᱟ ᱫᱚ ᱟᱱᱥᱟᱭᱮᱱᱴᱤᱯᱷᱤᱠ᱾ ᱟᱪᱪᱷᱟ ᱵᱷᱟᱭ, ᱱᱚᱣᱟ ᱵᱷᱟᱥᱟ, ᱢᱟᱱᱮ ᱚᱞᱪᱤᱠᱤ ᱞᱤᱯᱤ ᱫᱚ ᱱᱟᱦᱚᱭ ᱯᱚᱱᱰᱤᱛ ᱨᱟᱹᱜᱷᱩᱱᱟᱛᱷ ᱢᱩᱨᱢᱩᱭ ᱛᱮᱭᱟᱨ ᱟᱠᱟᱫᱟ, ᱢᱮᱱᱠᱷᱟᱱ ᱱᱚᱣᱟ ᱥᱟᱱᱛᱟᱲᱤ ᱯᱟᱹᱨᱥᱤ ᱛᱚ ᱯᱚᱱᱰᱤᱛ ᱨᱟᱹᱜᱷᱩᱱᱟᱛᱷ ᱢᱩᱨᱢᱩ ᱵᱟᱭ ᱛᱮᱭᱟᱨ ᱟᱠᱟᱫᱟ᱾ ᱟᱯᱮ ᱯᱮ ᱢᱮᱱᱮᱜᱼᱟ ᱡᱮ ᱚᱞᱪᱤᱠᱤ ᱥᱠᱨᱤᱯᱴ ᱵᱟᱞᱮ ᱥᱟᱯᱳᱨᱴᱟ, ᱚᱱᱟ ᱫᱚ ᱵᱚᱨᱱᱚ ᱫᱷᱚᱱᱤ ᱛᱚᱛᱛᱚ ᱵᱟᱭ ᱡᱟᱥᱴᱤᱯᱷᱟᱭ ᱮᱫᱟ᱾ ᱛᱚ ᱱᱚᱣᱟ ᱥᱟᱱᱛᱟᱲᱤ ᱯᱟᱹᱨᱥᱤ ᱦᱚᱸᱛᱚ ᱵᱷᱟᱭ ᱚᱱᱟ ᱤᱝᱞᱤᱥ ᱜᱨᱟᱢᱟᱨ ᱥᱮ ᱮᱴᱟᱜ ᱮᱴᱟᱜ ᱜᱨᱟᱢᱟᱨ ᱛᱮᱫᱚ ᱵᱟᱭ ᱡᱟᱥᱴᱤᱯᱷᱟᱭ ᱮᱫᱟ᱾ ᱛᱟᱦᱞᱮ ᱱᱚᱣᱟ ᱦᱚᱸ ᱟᱱᱥᱟᱭᱮᱱᱴᱤᱯᱷᱤᱠ ᱜᱮᱭᱟ᱾ ᱟᱯᱮᱭᱟᱜ ᱡᱟᱦᱟᱸ ᱮᱱᱟᱞᱟᱭᱥᱤᱥ ᱠᱟᱱ ᱛᱟᱯᱮᱭᱟ, ᱟᱯᱮᱭᱟᱜ ᱡᱟᱦᱟᱸ ᱡᱩᱠᱛᱤ ᱠᱟᱱᱟ, ᱟᱯᱮᱭᱟᱜ ᱡᱟᱦᱟᱸ ᱛᱚᱨᱠᱚ ᱠᱟᱱᱟ, ᱟᱯᱮᱭᱟᱜ ᱡᱟᱦᱟᱸ ᱨᱤᱥᱟᱨᱪ ᱠᱟᱱᱟ, ᱚᱱᱟ ᱫᱚ ᱜᱨᱟᱢᱟᱨ, ᱞᱤᱝᱜᱩᱭᱤᱥᱴᱤᱠ ᱥᱴᱟᱰᱤ, ᱞᱮᱝᱜᱩᱭᱮᱡᱽ ᱥᱴᱟᱰᱤ ᱟᱨ ᱜᱨᱟᱢᱟᱨ ᱫᱚ ᱟᱹᱰᱤ ᱟᱞᱟᱜᱽ ᱡᱤᱱᱤᱥ ᱠᱟᱱᱟ᱾ ᱪᱮᱫ ᱞᱮᱠᱟ? ᱪᱤᱠᱟᱹ ᱞᱮᱠᱟᱛᱮ ᱱᱚᱣᱟ ᱯᱟᱹᱨᱥᱤ ᱥᱤᱨᱡᱟᱹᱣ ᱟᱠᱟᱱᱟ, ᱚᱱᱟ ᱠᱚ ᱵᱟᱰᱟᱭ ᱞᱟᱹᱠᱛᱤ ᱢᱮᱱᱟᱜᱼᱟ᱾ ᱚᱨᱤᱡᱤᱱ ᱚᱯᱷ ᱞᱮᱝᱜᱩᱭᱮᱡᱽ᱾ ᱟᱨ ᱜᱨᱟᱢᱟᱨ ᱫᱚ ᱦᱩᱭᱩᱜ ᱠᱟᱱᱟ ᱪᱮᱫ ᱞᱮᱠᱟᱛᱮ ᱱᱟᱯᱟᱭᱮᱢ ᱚᱞᱟ, ᱱᱟᱯᱟᱭᱮᱢ ᱨᱚᱲᱟ, ᱚᱱᱟ read and write in correct order, ᱚᱱᱟ ᱦᱩᱭᱩᱜ ᱠᱟᱱᱟ ᱜᱨᱟᱢᱟᱨ᱾ ᱛᱚ ᱚᱨᱤᱡᱤᱱ ᱚᱯᱷ ᱞᱮᱝᱜᱩᱭᱮᱡᱽ ᱡᱩᱫᱤ ᱵᱟᱢ ᱵᱟᱰᱟᱭᱟ, ᱱᱚᱣᱟ ᱨᱩᱞ ᱠᱚᱫᱚ ᱵᱟᱝ ᱪᱟᱹᱞᱩᱜᱼᱟ, ᱱᱚᱣᱟ ᱯᱷᱚᱨᱢᱩᱞᱟ ᱠᱚᱫᱚ ᱵᱟᱝ ᱪᱟᱹᱞᱩᱜᱼᱟ᱾ ᱚᱱᱟᱛᱮ ᱟᱯᱮᱭᱟᱜ ᱡᱟᱦᱟᱸ ᱛᱤᱱᱟᱹᱜ ᱡᱩᱠᱛᱤ ᱯᱮ ᱮᱢᱮᱫ ᱛᱟᱵᱚᱱᱟ, ᱡᱟᱦᱟᱸ ᱛᱤᱱᱟᱹᱜ ᱨᱤᱥᱟᱨᱪ ᱠᱟᱛᱮ ᱯᱮ ᱯᱟᱸᱡᱟ ᱧᱟᱢᱮᱫ ᱛᱟᱵᱚᱱᱟ, ᱚᱱᱟ ᱠᱚᱫᱚ ᱡᱚᱛᱚ ᱟᱱᱥᱟᱭᱮᱱᱴᱤᱯᱷᱤᱠ ᱜᱮᱭᱟ᱾ ᱟᱯᱮ ᱡᱚᱠᱷᱚᱱ ᱨᱤᱥᱟᱨᱪ ᱨᱮᱱᱟᱜ ᱠᱟᱛᱷᱟ ᱦᱤᱡᱩᱜᱼᱟ, ᱛᱟᱦᱞᱮ ᱨᱤᱥᱟᱨᱪ ᱥᱠᱚᱞᱟᱨ ᱠᱟᱱᱟ ᱯᱮ, ᱟᱨ ᱛᱚ ᱨᱤᱥᱟᱨᱪ ᱨᱮᱜᱮ ᱛᱚ ᱢᱤᱫᱴᱟᱝ ᱠᱟᱛᱷᱟ ᱢᱮᱱᱟᱜᱼᱟ ᱦᱳ᱾ ᱨᱤᱥᱟᱨᱪ ᱨᱮᱱᱟᱜ ᱴᱚᱯᱤᱠᱥ ᱨᱮ ᱢᱤᱫᱴᱟᱝ ᱯᱮᱨᱟᱢᱤᱴᱟᱨ ᱢᱮᱱᱟᱜᱼᱟ, ᱡᱟᱦᱟᱸ ᱫᱚᱠᱚ ᱢᱮᱛᱟᱜ ᱠᱟᱱᱟ ᱵᱟᱭᱟᱥᱱᱮᱥ᱾ ᱵᱟᱭᱟᱥᱱᱮᱥ ᱢᱟᱱᱮ ᱫᱚ ᱦᱩᱭᱩᱜ ᱠᱟᱱᱟ ᱯᱚᱠᱠᱷᱚᱯᱟᱛᱤᱛᱛᱚ᱾ ᱛᱚ ᱵᱟᱭᱟᱥᱱᱮᱥ ᱠᱟᱛᱮ ᱛᱚ ᱡᱟᱦᱟᱸᱭᱟᱜ ᱠᱳᱱᱳ ᱵᱷᱟᱥᱟ, ᱫᱷᱚᱨᱢᱚ, ᱡᱟᱹᱛᱤ, ᱵᱚᱨᱱᱚ, ᱱᱚᱣᱟ ᱠᱚ ᱵᱷᱮᱫᱟᱵᱷᱮᱫ ᱥᱮ ᱱᱚᱣᱟ ᱠᱚ ᱯᱚᱠᱠᱷᱚᱯᱟᱛᱤᱛᱛᱚ ᱠᱟᱛᱮ ᱠᱳᱱᱳ ᱨᱤᱥᱟᱨᱪ ᱵᱟᱢ ᱫᱟᱲᱮᱭᱟᱜᱼᱟ᱾ ᱟᱨ ᱡᱩᱫᱤ ᱚᱱᱠᱟ ᱠᱟᱛᱮᱢ ᱨᱤᱥᱟᱨᱪᱟ, ᱛᱚ ᱚᱱᱟ ᱨᱤᱥᱟᱨᱪ ᱨᱮᱱᱟᱜ ᱚᱨᱡᱚ ᱤᱭᱩᱱᱤᱵᱷᱟᱨᱥᱟᱞᱤ ᱵᱟᱝ ᱮᱠᱥᱮᱯᱴᱚᱜᱼᱟ᱾ ᱛᱚ ᱱᱚᱰᱮ ᱢᱟ ᱟᱯᱮᱭᱟᱜ ᱡᱟᱦᱟᱸ ᱨᱤᱥᱟᱨᱪ ᱞᱮᱠᱟ ᱯᱮ ᱞᱟᱹᱭᱫᱟ ᱡᱮ ᱱᱚᱣᱟ ᱞᱮ ᱯᱨᱚᱢᱟᱱ ᱮᱫᱟ, ᱛᱚ ᱱᱚᱣᱟ ᱢᱟ ᱯᱩᱨᱟᱹ ᱯᱷᱩᱞᱞᱤ ᱟᱯᱮ ᱵᱟᱭᱟᱥᱱᱮᱥ ᱠᱟᱛᱮ ᱯᱮ ᱨᱤᱥᱟᱨᱪ ᱮᱫᱟ, ᱵᱟᱭᱟᱥᱱᱮᱥ ᱠᱟᱛᱮ᱾ ᱡᱮᱞᱮᱠᱟ ᱟᱯᱮ ᱯᱷᱩᱞ ᱥᱟᱯᱳᱨᱴ ᱨᱮᱯᱮ ᱫᱚᱦᱚ ᱟᱠᱟᱫᱟ ᱨᱳᱢᱟᱱ, ᱯᱷᱩᱞ ᱥᱟᱯᱳᱨᱴ ᱨᱮᱯᱮ ᱫᱚᱦᱚ ᱟᱠᱟᱫᱟ ᱫᱮᱵᱽᱱᱟᱜᱚᱨᱤ᱾ ᱟᱯᱮ ᱡᱷᱚᱛᱚ ᱱᱚᱣᱟ ᱚᱞᱪᱤᱠᱤ ᱨᱮᱱᱟᱜ ᱡᱷᱚᱛᱚ ᱜᱨᱟᱢᱟᱴᱤᱠᱮᱞ ᱨᱩᱞ ᱠᱚ ᱩᱠᱩᱨ ᱯᱮ ᱯᱷᱳᱞᱳᱭᱮᱫᱟ? ᱱᱚᱣᱟ ᱚᱞᱪᱤᱠᱤ ᱨᱮᱱᱟᱜ ᱡᱟᱦᱟᱸ ᱜᱨᱟᱢᱟᱴᱤᱠᱮᱞ ᱯᱷᱚᱨᱢᱩᱞᱟ ᱠᱚ ᱢᱮᱱᱟᱜᱼᱟ, ᱱᱚᱣᱟ ᱠᱚᱨᱮᱱᱟᱜ ᱚᱨᱤᱡᱤᱱ ᱠᱚ, ᱱᱚᱣᱟ ᱠᱚᱨᱮᱱᱟᱜ ᱥᱮᱯ ᱪᱮᱫ ᱠᱟᱱᱟ, ᱱᱚᱣᱟ ᱠᱚ ᱩᱠᱩᱨ ᱯᱮ ᱯᱷᱳᱞᱳᱭᱮᱫᱼᱟ? ᱱᱚᱣᱟ ᱪᱤᱠᱟᱹᱛᱮ ᱱᱚᱝᱠᱟ ᱥᱤᱜᱽᱱᱤᱯᱷᱟᱭ ᱠᱟᱱᱟ, ᱱᱚᱣᱟ ᱪᱮᱫ ᱥᱤᱜᱽᱱᱤᱯᱷᱟᱭ ᱠᱟᱛᱮ ᱪᱮᱫ ᱥᱤᱢᱵᱚᱞ ᱮ ᱠᱮᱨᱤᱭᱮᱜᱼᱟ, ᱱᱚᱣᱟ ᱠᱚᱫᱚ ᱩᱠᱩᱨ, ᱱᱚᱣᱟ ᱠᱚᱫᱚ ᱩᱭᱫᱟᱣᱩᱴ ᱵᱟᱭᱟᱥᱱᱮᱥ ᱛᱮ ᱡᱟᱥᱴᱤᱯᱷᱟᱭ ᱦᱩᱭᱩᱜᱼᱟ ᱥᱮ? ᱛᱚ ᱟᱯᱮ ᱫᱚ ᱯᱷᱩᱞᱞᱤ ᱤᱱᱯᱷᱞᱩᱭᱮᱱᱥ ᱠᱟᱱᱟ ᱯᱮ ᱨᱳᱢᱟᱱ ᱛᱮ, ᱫᱮᱵᱽᱱᱟᱜᱚᱨᱤ ᱛᱮ, ᱟᱨ ᱯᱮ ᱱᱚᱣᱟ ᱯᱮ ᱡᱟᱡᱽ ᱮᱫᱟ, ᱱᱚᱣᱟ ᱯᱮ ᱨᱤᱥᱟᱨᱪ ᱮᱫᱟ᱾ ᱛᱚ ᱱᱚᱣᱟ ᱢᱟ ᱯᱩᱨᱟᱹᱯᱩᱨᱤ ᱟᱯᱮ ᱜᱮ ᱟᱱᱥᱟᱭᱮᱱᱴᱤᱯᱷᱤᱠ ᱣᱮ ᱛᱮᱯᱮ ᱨᱤᱥᱟᱨᱪ ᱮᱫᱟ ᱦᱳ᱾ ᱧᱮᱞ ᱯᱮ, ᱞᱮᱝᱜᱩᱭᱮᱡᱽ ᱮᱱᱰ ᱞᱮᱝᱜᱩᱭᱮᱡᱽ ᱥᱴᱟᱰᱤ ᱡᱟᱦᱟᱸᱭ ᱞᱟᱹᱭ ᱮᱫᱟ, ᱚᱱᱟ ᱵᱮᱥ ᱴᱷᱤᱠ ᱟᱸᱡᱚᱢ ᱯᱮ, ᱠᱟᱛᱷᱟ ᱯᱮ ᱵᱩᱡᱽ ᱫᱟᱲᱮᱭᱟᱜᱼᱟ᱾ ᱡᱮᱢᱚᱱ ᱚᱨᱤᱡᱤᱱ ᱚᱯᱷ ᱞᱮᱝᱜᱩᱭᱮᱡᱽ, ᱢᱟᱱᱮ ᱵᱷᱟᱥᱟ ᱪᱮᱫ ᱞᱮᱠᱟᱛᱮ ᱥᱨᱤᱥᱴᱤ ᱟᱠᱟᱱᱟ, ᱱᱚᱣᱟ ᱵᱷᱟᱥᱟ, ᱱᱚᱣᱟ ᱯᱟᱹᱨᱥᱤ ᱛᱚ ᱟᱨ ᱢᱤᱫ ᱫᱤᱱ ᱛᱮ ᱵᱟᱝ ᱛᱮᱭᱟᱨ ᱟᱠᱟᱱᱟ, ᱢᱤᱢᱤᱫᱴᱟᱝ ᱢᱤᱢᱤᱫᱴᱟᱝ ᱠᱟᱛᱮᱫ ᱟᱲᱟᱝ ᱛᱮ ᱛᱮᱭᱟᱨ ᱟᱠᱟᱱᱟ᱾ ᱛᱚ ᱚᱱᱠᱟ ᱞᱮᱠᱟᱛᱮ ᱡᱩᱫᱤ ᱵᱚᱱ ᱧᱮᱞᱟ, ᱟᱵᱚ ᱫᱷᱟᱹᱨᱛᱤ ᱨᱮ ᱟᱹᱰᱤ ᱜᱟᱱ ᱵᱷᱟᱥᱟ ᱢᱮᱱᱟᱜᱼᱟ᱾ ᱛᱚ ᱚᱱᱟ ᱵᱷᱟᱥᱟ ᱠᱚ, ᱡᱷᱚᱛᱚ ᱵᱷᱟᱥᱟ ᱨᱮᱱᱟᱜ ᱜᱮ ᱟᱞᱟᱫᱟ ᱞᱮᱠᱟ ᱨᱚᱲ ᱟᱲᱟᱝ, ᱚᱱᱟ ᱠᱚᱨᱮᱱᱟᱜ ᱟᱞᱟᱫᱟ ᱟᱞᱟᱫᱟ ᱜᱨᱟᱢᱟᱴᱤᱠᱮᱞ ᱥᱤᱱᱴᱮᱠᱥ, ᱡᱷᱚᱛᱚ ᱜᱮ ᱟᱞᱟᱫᱟ ᱟᱞᱟᱫᱟ ᱜᱮ᱾ ᱛᱚ ᱟᱯᱮ ᱱᱚᱣᱟ ᱵᱷᱟᱥᱟ ᱵᱤᱜᱽᱜᱟᱱ ᱨᱮ ᱡᱟᱦᱟᱸ ᱢᱮᱱᱟᱜᱼᱟ ᱥᱤᱜᱽᱱᱤᱯᱷᱟᱭ, ᱥᱤᱜᱽᱱᱤᱯᱷᱟᱭᱟᱨ, ᱱᱚᱣᱟ ᱠᱚ ᱡᱩᱫᱤ ᱵᱟᱯᱮ ᱵᱩᱡᱟ, ᱛᱟᱦᱚᱞᱮ ᱠᱷᱟᱱ ᱱᱚᱣᱟ ᱵᱩᱡᱽ ᱠᱚᱴᱷᱤᱱ ᱜᱮᱭᱟ᱾ ᱛᱚ ᱛᱟᱣ ᱠᱷᱟᱴᱚ ᱢᱟᱪᱷᱟᱛᱮ ᱱᱚᱰᱮᱧ ᱞᱟᱹᱭᱮᱫ ᱛᱟᱵᱚᱱᱟ᱾ ᱡᱮᱞᱮᱠᱟ ᱱᱚᱰᱮ ᱧᱮᱞ ᱛᱟᱵᱚᱱ ᱯᱮ, ᱱᱚᱣᱟ ᱪᱮᱫ ᱨᱮᱭᱟᱜ ᱪᱤᱛᱟᱹᱨ ᱠᱟᱱᱟ? ᱫᱟᱨᱮ ᱨᱮᱭᱟᱜ ᱪᱤᱛᱟᱹᱨ ᱠᱟᱱᱟ᱾ ᱛᱚ ᱱᱚᱣᱟ ᱫᱟᱨᱮ ᱡᱟᱦᱟᱸ ᱵᱷᱟᱥᱟ ᱛᱮᱜᱮᱢ ᱢᱮᱱ, ᱡᱟᱦᱟᱸ ᱵᱷᱟᱥᱟ ᱛᱮᱜᱮ ᱠᱚ ᱞᱟᱹᱭ ᱢᱟ, ᱟᱫᱚ ᱟᱠᱚ ᱠᱚ ᱵᱩᱡᱽ ᱫᱟᱲᱮᱭᱟᱜᱼᱟ ᱡᱮ ᱱᱚᱣᱟ ᱫᱚ ᱫᱟᱨᱮ ᱠᱟᱱᱟ᱾ ᱡᱮᱞᱮᱠᱟ ᱥᱟᱱᱛᱟᱲᱤ ᱛᱮ ᱟᱵᱚ ᱫᱟᱨᱮ ᱵᱚ ᱢᱮᱛᱟᱜᱼᱟ, ᱤᱝᱞᱤᱥ ᱛᱮ ᱴᱨᱤ ᱠᱚ ᱢᱮᱛᱟᱜᱼᱟ, ᱦᱤᱱᱫᱤ ᱛᱮ ᱯᱮᱲ ᱠᱚ ᱢᱮᱛᱟᱜᱼᱟ᱾ ᱛᱚ ᱦᱤᱱᱫᱤ ᱵᱟᱞᱟ ᱫᱚ ᱱᱚᱣᱟᱢ ᱩᱫᱩᱜ ᱟᱭ ᱠᱷᱟᱡ ᱫᱟᱨᱮ ᱜᱮ ᱢᱮᱱᱟᱭ, ᱩᱱᱤ ᱫᱚ ᱫᱷᱤᱨᱤ ᱫᱚ ᱵᱟᱭ ᱢᱮᱱᱟ᱾ ᱤᱝᱞᱤᱥ ᱵᱟᱞᱟ ᱱᱚᱣᱟ ᱫᱟᱨᱮᱢ ᱩᱫᱩᱜ ᱟᱭᱟ ᱛᱚ ᱫᱟᱨᱮ ᱜᱮ ᱢᱮᱱᱟᱭ᱾ ᱟᱨ ᱩᱲᱤᱭᱟ ᱵᱟᱞᱟ ᱦᱚᱸ ᱱᱚᱣᱟ ᱪᱤᱛᱟᱹᱨ ᱫᱚ ᱫᱟᱨᱮ ᱜᱮ ᱢᱮᱛᱟᱜᱼᱟ, ᱟᱭᱟᱜ ᱫᱟᱨᱮ ᱜᱮ ᱵᱩᱡᱟᱭ, ᱫᱷᱤᱨᱤ ᱫᱚ ᱵᱟᱭ ᱵᱩᱡᱟ ᱥᱮ ᱮᱴᱟᱜ ᱯᱩᱥᱤ ᱠᱚᱫᱚ ᱵᱟᱭ ᱵᱩᱡᱽ ᱠᱚᱣᱟ᱾ ᱥᱟᱱᱛᱟᱲᱤ ᱛᱮᱦᱚᱸ ᱱᱚᱝᱠᱟ ᱫᱟᱨᱮ᱾ ᱛᱟᱦᱞᱮ ᱚᱱᱮ ᱡᱮ ᱱᱚᱣᱟ ᱢᱤᱫᱴᱟᱝ ᱫᱟᱨᱮ ᱠᱟᱱᱟ, ᱱᱚᱣᱟ ᱫᱚ ᱥᱤᱜᱽᱱᱤᱯᱷᱟᱭᱮᱰ ᱜᱮᱭᱟ, ᱱᱚᱣᱟ ᱫᱚ ᱯᱩᱨᱟᱹᱯᱩᱨᱤ ᱢᱤᱫᱴᱟᱝ ᱥᱤᱜᱽᱱᱤᱯᱷᱟᱭᱮᱰ ᱜᱮᱭᱟ᱾ ᱢᱮᱱᱠᱷᱟᱱ ᱵᱷᱟᱥᱟ ᱚᱱᱩᱡᱟᱭᱤ ᱚᱠᱚᱭ ᱚᱠᱟ ᱞᱮᱠᱟ ᱠᱚ ᱢᱮᱱᱟ, ᱚᱱᱟ ᱫᱚ ᱚᱱᱟ ᱵᱷᱟᱥᱟ ᱛᱮ ᱥᱤᱜᱽᱱᱤᱯᱷᱟᱭᱚᱜᱼᱟ᱾ ᱠᱟᱛᱷᱟ ᱡᱩᱫᱤ ᱵᱟᱝ ᱵᱩᱡᱽ ᱞᱮᱱᱟ, ᱛᱟᱦᱞᱮ ᱠᱷᱟᱱᱤᱧ ᱞᱟᱹᱭᱮᱫ ᱛᱟᱵᱚᱱ᱾ ᱡᱮᱢᱚᱱ ᱱᱚᱰᱮ ᱱᱚᱣᱟ ᱨᱮ ᱨᱳᱢᱟᱱ ᱥᱠᱨᱤᱯᱴ ᱢᱮᱱᱟᱜᱼᱟ᱾ ᱦᱚᱸᱜᱼᱚᱭ ᱨᱳᱢᱟᱱ ᱥᱠᱨᱤᱯᱴ ᱨᱮ ᱱᱚᱣᱟ ᱫᱚ ᱦᱩᱭᱩᱜ ᱠᱟᱱᱟ ᱮ᱾ ᱛᱚ ᱱᱚᱝᱠᱟᱱ ᱥᱟᱱᱛᱟᱲᱤ ᱥᱠᱨᱤᱯᱴ ᱨᱮ ᱱᱚᱣᱟ ᱯᱮ ᱢᱚᱰᱤᱯᱷᱟᱭ ᱠᱟᱛᱮ ᱯᱮ ᱩᱫᱩᱜ ᱟᱠᱟᱫᱟ᱾ ᱱᱚᱜᱼᱚᱭ, ᱦᱚᱸᱜᱼᱚᱭ ᱱᱚᱰᱮ ᱚᱱᱟ ᱮ ᱜᱮ ᱠᱟᱱᱟ᱾ ᱨᱳᱢᱟᱱ ᱥᱠᱨᱤᱯᱴ ᱨᱮ ᱡᱟᱦᱟᱸ ᱮ ᱯᱮ ᱢᱮᱱ ᱠᱮᱫᱟ, ᱚᱱᱟ ᱮ ᱜᱮ ᱠᱟᱱᱟ ᱱᱚᱣᱟ ᱮ, ᱚᱱᱟ ᱮ ᱜᱮ ᱠᱟᱱᱟ ᱱᱚᱰᱮ ᱮ᱾ ᱛᱚ ᱱᱚᱰᱮ ᱫᱚ ᱟᱯᱮ ᱫᱚ ᱪᱮᱫ ᱯᱮ ᱟᱲᱟᱝ ᱮᱫᱟ? ᱱᱚᱰᱮ ᱫᱚᱯᱮ ᱟᱲᱟᱝ ᱮᱫᱟ ᱟ᱾ ᱪᱮᱫᱟᱜ ᱟᱲᱟᱝ ᱮᱱᱟ? ᱨᱳᱢᱟᱱ ᱥᱠᱨᱤᱯᱴ ᱨᱮ ᱧᱮᱞ ᱟᱠᱟᱱᱟ ᱱᱚᱜᱼᱚᱭ ᱱᱚᱣᱟᱴᱟᱜ, ᱱᱚᱣᱟ ᱥᱤ, ᱱᱚᱣᱟᱴᱟᱜ ᱥᱤ ᱠᱚ ᱢᱮᱛᱟᱜ ᱠᱟᱱᱟ᱾ ᱥᱟᱱᱛᱟᱲᱤ ᱥᱠᱨᱤᱯᱴ ᱚᱱᱟ ᱢᱚᱰᱤᱯᱷᱟᱭ ᱠᱟᱛᱮ ᱡᱟᱦᱟᱸ ᱯᱮ ᱞᱟᱹᱭᱮᱫ ᱛᱟᱵᱚᱱᱟ, ᱱᱚᱜᱼᱚᱭ ᱱᱚᱣᱟ ᱥᱤ, ᱱᱚᱣᱟ ᱫᱚ ᱪᱚ ᱯᱮ ᱟᱲᱟᱝ ᱮᱫᱟ, ᱪᱚ᱾ ᱟᱫᱚ ᱪᱮᱫᱟᱜ ᱦᱩᱭᱩᱜ ᱠᱟᱱᱟ ᱱᱚᱝᱠᱟ? ᱛᱟᱦᱞᱮ ᱟᱯᱮ ᱵᱷᱟᱥᱟ ᱵᱤᱜᱽᱜᱟᱱ ᱨᱮᱱᱟᱜ ᱚᱠᱟ ᱯᱮ ᱡᱟᱥᱴᱤᱯᱷᱟᱭ ᱞᱟᱹᱜᱤᱫᱚᱜ, ᱚᱠᱟ ᱯᱮ ᱞᱟᱹᱭ ᱦᱚᱪᱚ ᱞᱟᱹᱜᱤᱫᱚᱜ ᱠᱟᱱᱟ? ᱱᱚᱜᱼᱚᱭ ᱱᱚᱣᱟ ᱛᱮᱦᱮᱧ ᱱᱚᱣᱟ ᱡᱟᱦᱟᱸ ᱫᱟᱨᱮ ᱠᱟᱱᱟ, ᱫᱟᱨᱮ ᱤᱝᱞᱤᱥ ᱛᱮᱠᱚ ᱢᱮᱱᱟ ᱴᱨᱤ, ᱢᱮᱱᱠᱷᱟᱱ ᱵᱩᱡᱽ ᱫᱚᱠᱚ ᱵᱩᱡᱟ ᱡᱮ ᱱᱚᱣᱟ ᱫᱚ ᱫᱟᱨᱮ ᱠᱟᱱᱟ᱾ ᱦᱤᱱᱫᱤ ᱛᱮᱠᱚ ᱢᱮᱱᱟ ᱯᱮᱲ, ᱢᱮᱱᱠᱷᱟᱱ ᱵᱩᱡᱽ ᱫᱚᱠᱚ ᱵᱩᱡᱟ ᱡᱮ ᱱᱚᱣᱟ ᱫᱚ ᱫᱟᱨᱮ ᱠᱟᱱᱟ, ᱟᱨ ᱥᱟᱱᱛᱟᱲᱤ ᱛᱮᱠᱚ ᱢᱮᱱᱟ ᱫᱟᱨᱮ, ᱛᱟᱦᱞᱮ ᱱᱚᱣᱟ ᱫᱟᱨᱮ ᱠᱟᱱᱟ᱾ ᱚᱱᱠᱟᱜᱮ ᱡᱟᱦᱟᱱ ᱡᱤᱱᱤᱥ ᱜᱮ ᱢᱤᱫᱴᱟᱝ ᱟᱭᱟᱜ ᱢᱩᱞ ᱟᱭᱰᱮᱱᱴᱤᱯᱷᱟᱭ ᱟᱨ ᱪᱮᱫ ᱥᱤᱜᱽᱱᱤᱯᱷᱟᱭᱰ ᱠᱟᱱᱟ, ᱡᱟᱦᱟᱸ ᱥᱤᱜᱽᱱᱤᱯᱷᱟᱭᱰ ᱢᱟᱱᱮ ᱚᱱᱟ ᱨᱮᱱᱟᱜ ᱢᱮᱱᱮᱫ ᱢᱤᱫ ᱜᱮ ᱦᱩᱭᱩᱜ ᱫᱚᱨᱠᱟᱨ᱾ ᱵᱷᱟᱥᱟ ᱚᱱᱩᱡᱟᱭᱤ, ᱵᱷᱟᱥᱟ ᱛᱮ ᱚᱠᱟ ᱵᱷᱟᱥᱟ ᱛᱮ ᱚᱠᱟ ᱠᱚ ᱢᱮᱛᱟᱜᱼᱟ, ᱚᱱᱟ ᱟᱞᱟᱫᱟ ᱡᱤᱱᱤᱥ ᱠᱟᱱᱟ, ᱢᱮᱱᱠᱷᱟᱱ ᱚᱱᱟ ᱡᱤᱱᱤᱥ ᱫᱚ ᱚᱱᱟ ᱜᱮᱠᱚ ᱵᱩᱡᱟ᱾ ᱛᱚ ᱛᱮᱦᱮᱧ ᱟᱵᱚ ᱡᱩᱫᱤ ᱥᱤ ᱵᱚ ᱚᱞᱟ ᱟᱨ ᱚᱱᱟ ᱪᱚᱢ ᱢᱮᱱᱟ, ᱚᱱᱟ ᱫᱚ ᱚᱠᱟ ᱞᱮᱠᱟᱱ ᱥᱟᱭᱮᱱᱥ, ᱚᱠᱟ ᱥᱟᱭᱮᱱᱥ ᱨᱮᱱᱟᱜ ᱯᱷᱚᱨᱢᱩᱞᱟ ᱛᱮ ᱪᱟᱞᱟᱜ ᱠᱟᱱᱟ? ᱛᱚ ᱥᱤᱜᱽᱱᱤᱯᱷᱟᱭᱰ ᱟᱨ ᱥᱤᱜᱽᱱᱤᱯᱷᱟᱭᱟᱨ, ᱱᱚᱣᱟ ᱞᱤᱝᱜᱩᱭᱤᱥᱴᱤᱠ ᱡᱟᱦᱟᱸ ᱯᱷᱚᱨᱢᱩᱞᱟ ᱠᱟᱱᱟ, ᱚᱱᱟ ᱠᱚ ᱵᱟᱰᱟᱭ ᱞᱟᱹᱠᱛᱤ ᱠᱟᱱᱟ᱾ ᱟᱨ ᱵᱟᱝᱠᱷᱟᱱ ᱟᱯᱮ ᱫᱚ ᱡᱚᱛᱚ ᱜᱮ ᱟᱱᱥᱟᱭᱮᱱᱴᱤᱯᱷᱤᱠ ᱜᱮᱯᱮ ᱧᱮᱞᱟ᱾ ᱚᱱᱮ ᱢᱟᱲᱟᱝ ᱛᱮᱜᱮᱧ ᱞᱟᱹᱭ ᱟᱠᱟᱫ, ᱡᱚᱛᱚ ᱜᱮ ᱟᱱᱥᱟᱭᱮᱱᱴᱤᱯᱷᱤᱠ᱾ ᱛᱚ ᱚᱱᱟᱜᱮ ᱞᱮᱝᱜᱩᱭᱮᱡᱽ ᱫᱚ ᱦᱩᱭᱩᱜ ᱠᱟᱱᱟ ᱟᱞᱟᱫᱟ ᱡᱤᱱᱤᱥ, ᱞᱤᱝᱜᱩᱭᱤᱥᱴᱤᱠ ᱟᱞᱟᱫᱟ ᱡᱤᱱᱤᱥ, ᱜᱨᱟᱢᱟᱨ ᱟᱞᱟᱫᱟ ᱡᱤᱱᱤᱥ᱾ ᱱᱚᱣᱟ ᱠᱚ ᱨᱮᱱᱟᱜ ᱚᱨᱤᱡᱤᱱ ᱟᱨ ᱱᱚᱣᱟ ᱠᱚᱨᱮᱱᱟᱜ ᱤᱭᱩᱡᱽ ᱡᱩᱫᱟᱹ ᱜᱮᱭᱟ᱾ ᱱᱚᱣᱟ ᱵᱟᱰᱟᱭ ᱞᱟᱹᱠᱛᱤ ᱠᱟᱱᱟ᱾ ᱠᱞᱟᱥ 7, 8 ᱨᱮ ᱟᱨ ᱵᱟᱝ 9, 10 ᱯᱟᱲᱦᱟᱣ ᱠᱟᱛᱮᱫ ᱚᱱᱟ ᱚᱠᱟ ᱜᱨᱟᱢᱟᱨᱮᱢ ᱥᱮᱬᱟᱣ ᱟᱠᱟᱫᱟ, ᱟᱨ ᱚᱱᱟ ᱜᱨᱟᱢᱟᱨ ᱛᱮ ᱟᱢ ᱢᱤᱫᱴᱟᱝ ᱵᱷᱟᱥᱟ ᱵᱟᱢ ᱡᱟᱡᱽ ᱫᱟᱲᱮᱭᱟᱜ ᱠᱮᱭᱟ᱾ ᱠᱟᱨᱚᱱ ᱚᱱᱟ ᱨᱮᱱᱟᱜ ᱟᱹᱰᱤ ᱞᱮᱠᱟ ᱥᱤᱱᱴᱮᱠᱥ, ᱯᱷᱚᱨᱢᱩᱞᱟ, ᱯᱨᱤᱱᱥᱤᱯᱟᱞ ᱨᱩᱞᱥ ᱠᱚ ᱛᱟᱦᱮᱱᱟ, ᱚᱱᱟ ᱠᱚᱫᱚ ᱚᱱᱟ ᱵᱷᱟᱥᱟ ᱞᱟᱹᱜᱤᱫ ᱡᱚᱛᱷᱮᱥᱴᱚ ᱟᱨ ᱡᱚᱛᱷᱟᱛ ᱜᱮᱭᱟ᱾ ᱠᱟᱨᱚᱱ ᱢᱤᱢᱤᱫᱴᱟᱝ ᱵᱷᱟᱥᱟ ᱟᱨ ᱢᱤᱫᱴᱟᱝ ᱵᱷᱟᱥᱟ ᱥᱚᱸᱜᱮ ᱢᱤᱞ ᱵᱟᱹᱱᱩᱜᱼᱟ, ᱵᱟᱝᱜᱮ ᱦᱩᱭ ᱫᱟᱲᱮᱭᱟᱜᱼᱟ᱾ ᱠᱟᱨᱚᱱ ᱚᱱᱟ ᱯᱟᱹᱨᱥᱤ ᱚᱠᱟ ᱞᱮᱠᱟᱨᱮ ᱥᱤᱨᱡᱚᱱ ᱟᱠᱟᱱᱟ ᱟᱨ ᱚᱠᱟ ᱚᱠᱟ ᱟᱲᱟᱝ ᱠᱚᱫᱚ ᱚᱠᱟ ᱚᱠᱟ ᱡᱤᱱᱤᱥ ᱠᱚ ᱞᱟᱹᱜᱤᱫ ᱥᱤᱜᱽᱱᱤᱯᱷᱟᱭ ᱟᱠᱟᱱᱟ, ᱥᱤᱜᱽᱱᱤᱯᱷᱟᱭᱮᱰ ᱟᱠᱟᱱᱟ, ᱚᱱᱟ ᱫᱚ ᱚᱱᱟ ᱵᱷᱟᱥᱟ᱾ ᱡᱮᱞᱮᱠᱟ, ᱟᱢ ᱛᱟᱢᱤᱞᱱᱟᱰᱩ ᱨᱮ ᱡᱩᱫᱤ ᱢᱤᱫᱴᱟᱝ ᱮᱯᱮᱞ ᱮᱢ ᱠᱤᱨᱤᱧᱟ, ᱛᱚ ᱛᱟᱢᱤᱞ ᱵᱷᱟᱥᱟ ᱛᱮ ᱪᱮᱫ ᱦᱩᱭᱩᱜᱼᱟ? ᱚᱱᱟ ᱮᱯᱮᱞ ᱜᱮ᱾ ᱜᱩᱡᱽᱨᱟᱴ ᱨᱮᱢ ᱠᱤᱨᱤᱧ ᱞᱮᱠᱷᱟᱱ ᱚᱱᱟ ᱮᱯᱮᱞ ᱜᱮ, ᱢᱮᱱᱠᱷᱟᱱ ᱩᱱᱠᱩ ᱫᱚ ᱡᱩᱫᱟᱹ ᱠᱚ ᱢᱮᱱᱟ᱾ ᱟᱥᱟᱢ ᱨᱮ ᱦᱚᱭᱛᱳ ᱮᱴᱟᱜ ᱠᱚ ᱢᱮᱱᱟ᱾ ᱛᱚ ᱟᱢ ᱫᱚᱢ ᱠᱷᱚᱡᱚᱜ ᱠᱟᱱᱟ ᱟᱯᱮᱞ, ᱛᱚ ᱟᱯᱮᱞᱮᱢ ᱠᱷᱚᱡᱽ ᱠᱷᱟᱱ ᱫᱚ ᱟᱯᱮᱞ ᱜᱮ ᱞᱟᱹᱭ ᱞᱟᱜᱟᱣ ᱢᱮᱭᱟ᱾ ᱩᱞ ᱮᱢ ᱠᱷᱚᱡ ᱠᱚ ᱞᱮᱠᱷᱟᱡ ᱫᱚ ᱟᱯᱮᱞ ᱫᱚ ᱵᱟᱠᱚ ᱮᱢᱟᱢᱟ᱾ ᱴᱤ ᱫᱚ ᱛᱚ ᱦᱚᱸᱯᱮ ᱢᱮᱛᱟᱜ ᱠᱟᱱᱟ, ᱟᱨ ᱴᱤ ᱫᱚ ᱴᱚ ᱦᱚᱸᱯᱮ ᱢᱮᱛᱟᱜ ᱠᱟᱱᱟ᱾ ᱛᱚ ᱦᱚᱸᱜᱼᱚᱭ ᱡᱮ ᱢᱤᱫᱴᱟᱝ ᱥᱟᱭᱤᱱ, ᱢᱤᱫᱴᱟᱝ ᱥᱟᱭᱤᱱ ᱩᱱᱟᱹᱜ ᱡᱟᱭᱜᱟ ᱨᱮ ᱩᱱᱟᱹᱜ ᱨᱚᱠᱚᱢ ᱪᱮᱫᱟᱜ ᱦᱩᱭᱩᱜᱼᱟ? ᱛᱟᱦᱞᱮ ᱱᱚᱣᱟ ᱢᱟ ᱴᱟᱴᱠᱟᱭ ᱟᱱᱥᱟᱭᱮᱱᱴᱤᱯᱷᱤᱠ ᱜᱮᱛᱟ ᱯᱮᱭᱟ ᱦᱳ, ᱱᱚᱣᱟ ᱯᱷᱚᱨᱢᱩᱞᱟ ᱫᱚ᱾ ᱟᱫᱚ ᱚᱱᱟᱛᱤᱧ ᱢᱮᱱᱟ, ᱥᱟᱱᱛᱟᱲᱤ ᱯᱟᱹᱨᱥᱤ ᱦᱚᱸ ᱡᱮᱢᱚᱱ ᱥᱟᱭᱮᱱᱴᱤᱯᱷᱤᱠ ᱠᱟᱱᱟ, ᱚᱞᱪᱤᱠᱤ ᱥᱠᱨᱤᱯᱴ ᱦᱚᱸ ᱥᱟᱭᱮᱱᱴᱤᱯᱷᱤᱠ ᱠᱟᱱᱟ᱾ ᱟᱨ ᱱᱚᱣᱟ ᱫᱚ ᱥᱟᱱᱛᱟᱲᱤ ᱯᱟᱹᱨᱥᱤ ᱞᱟᱹᱜᱤᱫ ᱟᱹᱰᱤ ᱡᱚᱛᱷᱟᱛ ᱟᱨ ᱱᱤᱨᱚᱲ ᱜᱮᱭᱟ, ᱪᱮᱫᱟᱜ ᱥᱮ ᱱᱚᱣᱟ ᱛᱮᱫᱚ ᱥᱟᱱᱛᱟᱲᱤ ᱟᱲᱟᱝ ᱠᱚ ᱟᱹᱰᱤ ᱯᱩᱥᱴᱟᱹᱣ ᱥᱟᱺᱦᱤᱡ ᱟᱲᱟᱝᱚᱜᱼᱟ᱾ ᱚᱱᱟᱛᱮ ᱢᱤᱫᱴᱟᱝ ᱨᱚᱠᱮᱴ ᱠᱟᱱᱟ, ᱨᱚᱠᱮᱴ᱾ ᱥᱟᱱᱛᱟᱲᱤ ᱯᱟᱹᱨᱥᱤ ᱢᱚᱰᱤᱯᱷᱟᱭ ᱨᱮᱱᱟᱜ ᱫᱚ ᱞᱟᱹᱠᱛᱤ ᱵᱟᱹᱱᱩᱜᱼᱟ᱾ ᱥᱟᱱᱛᱟᱲᱤ ᱯᱟᱹᱨᱥᱤ ᱫᱚ ᱡᱟᱦᱟᱸ ᱨᱮᱢ ᱢᱚᱱᱮᱭᱟ ᱡᱚᱥ ᱠᱟᱛᱮᱫ ᱚᱸᱰᱮ ᱜᱮ ᱪᱟᱞᱟᱜᱼᱟ᱾ ᱢᱤᱥᱟᱭᱤᱞ ᱠᱟᱱᱟ, ᱢᱤᱥᱟᱭᱤᱞ᱾ ᱥᱟᱱᱛᱟᱲᱤ ᱯᱟᱹᱨᱥᱤ ᱫᱚ ᱢᱤᱥᱟᱭᱤᱞ ᱠᱟᱱᱟ᱾ ᱱᱩᱭ ᱫᱚ ᱚᱠᱟ ᱨᱮᱦᱚᱸ ᱵᱟᱭ ᱟᱴᱚᱠᱚᱜᱼᱟ᱾ ᱡᱟᱦᱟᱸ ᱨᱮᱜᱮ ᱢᱚᱱᱮᱭᱟ ᱚᱸᱰᱮ ᱡᱚᱥ ᱫᱟᱲᱮᱭᱟᱜᱼᱟ᱾ ᱢᱮᱱᱠᱷᱟᱱ ᱟᱯᱮᱭᱟᱜ ᱨᱳᱢᱟᱱ ᱟᱨ ᱫᱮᱵᱽᱱᱟᱜᱚᱨᱤ ᱥᱠᱨᱤᱯᱴ ᱫᱚ ᱦᱚᱸᱜᱼᱚ ᱱᱟ ᱥᱟᱜᱟᱲ ᱜᱟᱹᱰᱤ ᱠᱟᱱᱟ, ᱢᱟᱨᱮ ᱥᱟᱜᱟᱲ ᱜᱟᱹᱰᱤ᱾ ᱱᱚᱣᱟ ᱨᱮ ᱡᱟᱦᱟᱸ ᱛᱤᱱᱟᱹᱜ ᱛᱟᱜᱽᱲᱟ ᱤᱧᱡᱤᱱ ᱞᱟᱜᱟᱣ ᱠᱟᱛᱮ ᱨᱮᱦᱚᱸ ᱜᱩᱱᱩᱨ ᱜᱩᱱᱩᱨ ᱜᱮ ᱧᱤᱨᱟᱹᱜᱼᱟᱭ, ᱵᱟᱹᱲᱛᱤ ᱥᱟᱺᱜᱤᱧ ᱫᱚ ᱵᱟᱭ ᱥᱮᱱ ᱫᱟᱲᱮᱭᱟᱜᱼᱟ᱾ ᱚᱱᱟᱛᱮ ᱥᱟᱱᱛᱟᱲᱤ ᱯᱟᱹᱨᱥᱤ ᱟᱨ ᱚᱞᱪᱤᱠᱤ ᱫᱚ ᱨᱚᱠᱮᱴ ᱜᱟᱹᱰᱤ ᱞᱮᱠᱟ ᱩᱰᱟᱹᱣ ᱫᱟᱲᱮᱭᱟᱜᱼᱟ᱾ ᱟᱨ ᱱᱚᱣᱟ ᱫᱚ ᱥᱟᱱᱛᱟᱲᱤ ᱯᱟᱹᱨᱥᱤ ᱟᱨ ᱚᱞᱪᱤᱠᱤ ᱫᱚ ᱤᱭᱩᱱᱤᱠ ᱜᱮᱭᱟ, ᱱᱩᱠᱤᱱ ᱫᱚ ᱵᱟᱹᱠᱤᱱ ᱵᱷᱮᱯᱮᱜᱮᱫ ᱫᱟᱲᱮᱭᱟᱜᱼᱟ᱾